ᱟᱨ ᱡᱟᱦᱟᱸᱭ ᱫᱟᱨᱠᱷᱟᱥ ᱠᱷᱟᱡ ᱚᱱᱟ ᱨᱮᱦᱚᱸ 10,000᱾ ᱟᱫᱚ ᱟᱞᱮ ᱫᱚ ᱥᱟᱹᱨᱤ ᱜᱮ ᱵᱚᱛᱚᱨ ᱛᱮ ᱚᱠᱟᱴᱟᱜ ᱞᱮ ᱫᱟᱲᱮ ᱠᱚᱜᱼᱟ ᱮᱱᱛᱮ, ᱢᱟᱥᱮ ᱟᱪᱪᱷᱟ? ᱟᱪᱪᱷᱟ ᱫᱤᱫᱤ, ᱱᱚᱣᱟ ᱫᱚ ᱱᱚᱣᱟ ᱟᱯᱮ ᱟᱛᱳ ᱨᱮᱭᱟᱜ ᱱᱚᱣᱟ ᱨᱩᱞ ᱠᱟᱱᱟ ᱵᱚᱞᱮ, ᱡᱟᱦᱟᱸᱭ ᱜᱮ ᱫᱟᱨᱠᱟᱥ ᱠᱷᱟᱡ, ᱡᱟᱦᱟᱸᱭ ᱜᱮ ᱡᱩᱫᱤ ᱫᱟᱨᱠᱟᱥ ᱠᱷᱟᱡ ᱢᱟᱹᱡᱷᱤ ᱴᱷᱮᱡ, ᱛᱚᱵᱮ ᱩᱱᱤ ᱫᱚ 10,000 ᱮ ᱡᱟᱢᱟᱭᱟ ᱥᱮ ᱪᱮᱫ ᱞᱮᱠᱟ? ᱦᱮᱸ᱾ ᱟᱯᱮ ᱫᱚ ᱪᱮᱫ ᱯᱮ ᱫᱚᱥ ᱠᱮᱫ ᱛᱮ ᱚᱱᱠᱟᱱᱟᱜ ᱵᱚᱞᱮ 10,000 ᱮ ᱰᱤᱢᱟᱱᱰ ᱟᱯᱮ ᱠᱟᱱᱟ, ᱟᱨ ᱩᱱᱠᱩ ᱟᱨᱦᱚᱸ ᱨᱟᱭᱚᱛ ᱢᱮᱱᱟᱜ ᱠᱚ, ᱩᱱᱠᱩ ᱴᱷᱮᱡ ᱫᱚ ᱱᱚᱣᱟ ᱰᱤᱢᱟᱱᱰ ᱵᱟᱭ ᱫᱚᱦᱚᱭᱮᱫᱟ? ᱟᱞᱮ ᱵᱟᱞᱮ ᱵᱩᱡᱷᱟᱹᱣ ᱧᱟᱢ ᱫᱟᱲᱮᱭᱟᱜ ᱠᱟᱱᱟ, ᱪᱮᱫ ᱵᱟᱵᱚᱫ ᱛᱮ ᱱᱚᱝᱠᱟᱭᱮᱫ ᱞᱮᱭᱟ, ᱪᱮᱫ ᱵᱟᱵᱚᱫ ᱛᱮ ᱵᱟᱝ᱾ 24 ᱨᱮ ᱫᱚ ᱤᱧ ᱫᱚ ᱠᱷᱮᱛᱤ ᱵᱟᱹᱧ ᱠᱷᱮᱛᱤ ᱫᱟᱲᱮᱭᱟᱫᱟ᱾ ᱪᱮᱫᱟᱜ ᱵᱚᱞᱮ, ᱮᱱᱛᱮ ᱚᱠᱟ ᱞᱮᱠᱟᱛᱤᱧ ᱤᱫᱤᱭᱟ, ᱩᱱᱠᱩᱣᱟᱜ ᱠᱟᱱ ᱜᱮ᱾ ᱟᱫᱚ ᱤᱧ ᱢᱟ ᱵᱮᱜᱟᱨ ᱦᱚᱲ ᱠᱟᱹᱱᱟᱹᱧ, ᱟᱫᱚ ᱤᱧ ᱫᱚ ᱵᱮᱜᱟᱨ ᱦᱚᱲ ᱤᱭᱟᱹᱛᱮ ᱟᱢ ᱫᱚᱢ ᱵᱮᱜᱟᱨ ᱦᱚᱲ ᱠᱟᱱᱟ, ᱟᱢ ᱫᱚ ᱵᱟᱞᱮ ᱯᱟᱨᱚᱢ ᱦᱚᱪᱚ ᱟᱢᱟ᱾ ᱥᱟᱛ ᱯᱚᱨᱤᱵᱟᱨ ᱵᱚᱞᱮ, ᱦᱮᱸ, ᱥᱟᱛ ᱯᱚᱨᱤᱵᱟᱨ᱾ ᱥᱚᱢᱟᱡᱽ ᱠᱷᱚᱡ ᱵᱮᱜᱟᱨ ᱢᱮᱱᱟᱜ ᱯᱮᱭᱟ, ᱵᱟᱨᱦᱮ ᱢᱮᱱᱟᱜ ᱯᱮᱭᱟ᱾ ᱡᱚᱦᱟᱨ ᱥᱟᱱᱟᱢ ᱫᱤᱥᱚᱢ ᱦᱚᱲ ᱠᱚᱜᱮ, ᱟᱨ ᱟᱯᱮ ᱛᱤᱦᱤᱧ ᱱᱚᱣᱟ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢ ᱯᱮᱭᱟ᱾ ᱟᱨ ᱛᱤᱦᱤᱧ ᱱᱚᱣᱟ ᱵᱷᱤᱰᱤᱭᱳ ᱫᱚ ᱱᱟᱦᱟᱜ ᱵᱟᱨᱭᱟ ᱪᱮᱱᱮᱞ ᱨᱮᱯᱮ ᱧᱮᱞ ᱧᱟᱢᱟ, ᱚᱱᱛᱚᱨ ᱟᱹᱨᱥᱤ ᱨᱮ ᱟᱨ ᱥᱟᱶᱛᱮ ᱞᱮᱵᱮᱱᱫᱚᱨ ᱚᱯᱷᱤᱥᱤᱭᱟᱞ, ᱟᱨ ᱥᱟᱶᱛᱮ ᱯᱷᱮᱥᱵᱩᱠ ᱨᱮᱯᱮ ᱧᱮᱞ ᱠᱷᱟᱡ ᱥᱚᱨᱮᱱ ᱮᱠᱥᱯᱨᱮᱥ᱾ ᱟᱨ ᱛᱤᱦᱤᱧ ᱤᱧ ᱚᱠᱟ ᱫᱚ ᱠᱩᱥᱵᱟᱹ ᱟᱛᱳ ᱨᱮᱧ ᱦᱮᱡ ᱟᱠᱟᱱᱟ, ᱵᱳᱣᱟᱨᱤᱡᱳᱨ ᱯᱨᱚᱠᱷᱚᱸᱰ ᱚᱱᱛᱚᱨᱜᱚᱛ ᱨᱮ, ᱜᱚᱰᱰᱟ ᱡᱮᱞᱟ, ᱡᱷᱟᱲᱠᱷᱚᱸᱰ᱾ ᱱᱚᱣᱟ ᱠᱩᱥᱵᱟᱹ ᱟᱛᱳ ᱴᱷᱟᱶ ᱨᱮᱧ ᱦᱮᱡ ᱟᱠᱟᱱᱟ ᱟᱨ ᱱᱚᱸᱰᱮ ᱜᱮ ᱯᱷᱳᱱ ᱠᱟᱛᱮ ᱠᱚ ᱞᱟᱹᱭ ᱟᱹᱫᱤᱧᱟ ᱡᱮ ᱱᱚᱸᱰᱮ ᱟᱹᱰᱤ ᱢᱟᱨᱟᱝ ᱥᱚᱢᱚᱥᱭᱟ ᱡᱟᱱᱟᱢ ᱟᱠᱟᱱᱟ᱾ ᱟᱨ ᱪᱮᱫ ᱠᱚ ᱥᱚᱢᱚᱥᱭᱟ ᱡᱟᱱᱟᱢ ᱟᱠᱟᱱᱟ, ᱪᱮᱫ ᱠᱚ ᱛᱟᱠᱞᱤᱯ ᱢᱮᱱᱟᱜᱼᱟ, ᱱᱩᱠᱩ ᱱᱩᱠᱩ ᱯᱮ ᱧᱮᱞᱮᱫ ᱠᱚ ᱦᱚᱲ ᱱᱚᱸᱰᱮ ᱠᱚ ᱡᱟᱨᱣᱟ ᱟᱠᱟᱱᱟ᱾ ᱟᱨ ᱱᱩᱠᱩᱣᱟᱜ ᱜᱮ ᱪᱮᱫ ᱥᱚᱢᱚᱥᱭᱟ ᱢᱮᱱᱟᱜᱼᱟ, ᱟᱫᱚ ᱚᱱᱟ ᱥᱚᱢᱚᱥᱭᱟ ᱵᱟᱠᱷᱨᱟ ᱛᱮᱜᱮ ᱱᱟᱦᱟᱜ ᱛᱤᱦᱤᱧ ᱱᱚᱸᱰᱮ ᱵᱚᱱ ᱜᱟᱞᱢᱟᱨᱟᱣᱟ᱾ ᱟᱫᱚ ᱱᱩᱠᱩ ᱴᱷᱮᱡ ᱠᱷᱚᱡ ᱜᱮ ᱱᱚᱣᱟ ᱛᱤᱦᱤᱧᱟᱜ ᱥᱚᱢᱚᱥᱭᱟ ᱵᱚᱱ ᱵᱟᱲᱟᱭ ᱞᱟᱹᱜᱤᱫ ᱤᱧ ᱠᱩᱨᱩᱢᱩᱴᱩᱭ ᱛᱟᱵᱚᱱᱟ ᱟᱨ ᱟᱯᱮ ᱥᱟᱱᱟᱢ ᱫᱤᱥᱚᱢ ᱦᱚᱲ ᱯᱮ ᱟᱸᱡᱚᱢᱟ᱾ ᱛᱚᱵᱮ ᱡᱚᱛᱚ ᱠᱷᱚᱡ ᱞᱟᱦᱟᱨᱮ ᱱᱩᱭ ᱫᱤᱫᱤ ᱢᱮᱱᱟᱭᱟ ᱱᱟᱦᱟᱜ, ᱟᱨ ᱱᱩᱭ ᱫᱤᱫᱤ ᱴᱷᱮᱡ ᱠᱷᱚᱡ ᱜᱮ ᱛᱤᱦᱤᱧᱟᱜ ᱱᱚᱸᱰᱮᱱᱟᱜ ᱪᱮᱫ ᱠᱚ ᱥᱚᱢᱚᱥᱭᱟ ᱠᱟᱱᱟ, ᱱᱚᱣᱟ ᱵᱟᱠᱷᱨᱟ ᱛᱮ ᱟᱵᱚ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱛᱚᱵᱮ ᱫᱤᱫᱤ, ᱡᱚᱦᱟᱨ ᱜᱮ᱾ ᱡᱚᱦᱟᱨ ᱜᱮ᱾ ᱛᱚᱵᱮ ᱡᱚᱛᱚ ᱠᱷᱚᱡ ᱞᱟᱦᱟᱨᱮ ᱫᱤᱫᱤ, ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱥᱚᱱᱚᱛᱤ ᱦᱟᱸᱥᱫᱟ᱾ ᱥᱚᱱᱚᱛᱤ ᱦᱟᱸᱥᱫᱟ ᱵᱟᱝ? ᱦᱮᱸ᱾ ᱛᱚᱵᱮ ᱫᱤᱫᱤ, ᱱᱚᱜᱼᱚᱭ ᱱᱤᱱᱟᱹᱜ ᱦᱚᱲ ᱯᱮ ᱡᱟᱨᱣᱟ ᱟᱠᱟᱱ ᱟᱨ ᱱᱚᱜᱼᱚᱭ ᱯᱷᱳᱱ ᱠᱟᱛᱮ ᱛᱤᱦᱤᱧ ᱤᱧ ᱯᱮ ᱦᱚᱦᱚ ᱠᱟᱣᱫᱤᱧ, ᱟᱫᱚ ᱟᱯᱮᱭᱟᱜ ᱪᱮᱫ ᱪᱮᱫ ᱠᱚ ᱫᱩᱠ ᱛᱟᱠᱞᱤᱯ, ᱪᱮᱫ ᱞᱟᱹᱜᱤᱫ ᱟᱯᱮ ᱯᱮ ᱦᱚᱦᱚ ᱟᱹᱫᱤᱧᱟ, ᱪᱮᱫ ᱠᱚ ᱠᱚᱥᱴᱚ ᱟᱯᱮ ᱢᱮᱱᱟᱜ ᱛᱟᱯᱮᱭᱟ? ᱠᱚᱥᱴᱚ ᱫᱚ ᱟᱭᱢᱟ ᱜᱮ ᱢᱮᱱᱟᱜ ᱛᱟᱞᱮᱭᱟ᱾ ᱟᱫᱚ ᱥᱟᱱᱟᱢ ᱠᱷᱚᱡ ᱠᱚᱥᱴᱚ ᱫᱚ ᱱᱤᱭᱟᱹ ᱜᱮ ᱟᱞᱮ ᱞᱮ ᱟᱹᱭᱠᱟᱹᱣ ᱠᱮᱫᱟ, ᱱᱚᱰᱮ ᱜᱚᱴᱟ ᱠᱩᱞᱦᱤ ᱨᱮᱱ ᱠᱚ ᱢᱟᱸᱰᱟ ᱠᱮᱫᱟ, ᱦᱚᱸᱜᱼᱚ ᱱᱚᱣᱟ ᱠᱷᱮᱛ ᱨᱮ, ᱦᱚᱸᱜᱼᱚ ᱱᱚᱰᱮ, ᱦᱚᱸᱜᱼᱚ ᱱᱚᱣᱟ ᱠᱷᱮᱛ ᱨᱮ, ᱦᱚᱸᱜᱼᱚᱭ ᱥᱩᱨ ᱜᱮᱭᱟ ᱤᱧᱟᱹᱜ ᱚᱲᱟᱜ ᱯᱷᱮᱰ ᱨᱮ᱾ ᱟᱫᱚ ᱞᱟᱦᱟ ᱠᱷᱚᱡ ᱦᱚᱸᱠᱚ ᱢᱟᱸᱰᱟ ᱠᱮᱫᱟ, ᱢᱟᱸᱰᱟ ᱠᱟᱛᱮ ᱨᱮᱦᱚᱸ ᱤᱧ ᱫᱚ ᱜᱟᱨᱫᱟ ᱚᱴᱟᱝ ᱟᱹᱫᱤᱧ ᱨᱮᱦᱚᱸ ᱵᱟᱹᱧ ᱢᱮᱱ ᱞᱮᱫᱟ, ᱛᱮ ᱢᱮᱱᱫᱟᱹᱧ ᱚᱴᱟᱝᱚᱜ ᱜᱮᱭᱟ ᱜᱟᱨᱫᱟ ᱫᱚ᱾ ᱟᱫᱚ ᱚᱱᱟ ᱤᱭᱟᱹᱛᱮ ᱚᱱᱟ ᱜᱟᱨᱫᱟ ᱚᱴᱟᱝ ᱦᱚᱸ ᱵᱚᱞᱮᱧ ᱥᱟᱦᱟᱣ ᱠᱮᱫᱟ᱾ ᱟᱨ ᱱᱤᱛᱚᱜ ᱫᱚ ᱟᱞᱮ ᱚᱠᱟ ᱫᱚ ᱱᱚᱰᱮ ᱞᱮ ᱢᱟᱸᱰᱟᱭᱟ ᱢᱮᱱᱛᱮ, ᱦᱚᱸᱜᱼᱚ ᱱᱚᱛᱮ ᱨᱮᱞᱮ ᱧᱩᱨᱦᱟᱹ ᱠᱮᱭᱟ ᱢᱮᱱᱛᱮ ᱵᱩᱥᱩᱵ, ᱚᱱᱟ ᱨᱮᱦᱚᱸ ᱟᱞᱮ ᱫᱚᱠᱚ ᱢᱮᱛᱟᱣᱟᱜ ᱞᱮᱭᱟ, ᱩᱱᱤ ᱢᱚᱛᱤᱞᱟᱞ ᱢᱩᱨᱢᱩᱭ ᱢᱮᱱ ᱠᱮᱫᱟ, ᱵᱚᱞᱮ ᱤᱧᱟᱹᱜ ᱥᱮ ᱢᱤᱫᱴᱮᱡ ᱜᱟᱨᱫᱟ ᱦᱚᱸ ᱵᱟᱯᱮ ᱟᱹᱜᱩᱭᱟ, ᱟᱨ ᱠᱷᱟᱡ ᱴᱷᱤᱠ ᱠᱟᱛᱷᱟ ᱵᱟᱝ ᱦᱩᱭᱩᱜᱼᱟ, ᱮᱱᱛᱮ ᱟᱞᱚᱯᱮ ᱧᱩᱨᱦᱟᱹ ᱦᱚᱪᱚᱭᱟ᱾ ᱛᱚᱵᱮ ᱜᱟᱹᱰᱤ ᱵᱟᱞᱟ ᱦᱮᱡ ᱮᱱᱟ ᱟᱨᱮ ᱞᱟᱹᱭᱟᱫ ᱞᱮᱭᱟ, ᱢᱮᱱ ᱠᱮᱫᱟᱭ ᱢᱟᱱᱟ ᱠᱤᱫᱤᱧᱟ ᱠᱚ᱾ ᱛᱚᱵᱮ ᱢᱮᱱᱫᱟᱭ ᱵᱚᱞᱮ ᱢᱮᱛᱟᱣᱫᱤᱧᱟ ᱠᱚ ᱟᱞᱚᱢ ᱢᱟᱸᱰᱟᱭ ᱛᱟᱠᱚᱣᱟ᱾ ᱟᱪᱪᱷᱟ, ᱱᱚᱣᱟ ᱫᱚ ᱚᱠᱚᱭ ᱢᱟᱱᱟ ᱠᱮᱫᱮᱭᱟ? ᱩᱱᱤ ᱢᱚᱛᱤᱞᱟᱞ? ᱢᱚᱛᱤᱞᱟᱞ ᱢᱩᱨᱢᱩ᱾ ᱢᱚᱛᱤᱞᱟᱞ ᱢᱩᱨᱢᱩᱢ ᱞᱟᱹᱭ ᱠᱮᱫᱮᱭᱟ, ᱩᱱᱤ ᱜᱮ ᱢᱟᱱᱟ ᱠᱮᱫᱮᱭᱟ? ᱩᱱᱤ ᱜᱮ ᱢᱟᱱᱟ ᱠᱮᱫᱮᱭᱟ, ᱩᱱᱤ ᱜᱮ ᱢᱟᱱᱟ ᱠᱮᱫᱮᱭᱟ᱾ ᱟᱫᱚ ᱛᱚᱵᱮ ᱦᱮᱡ ᱮᱱᱟ ᱟᱨ ᱦᱮᱡ ᱠᱟᱛᱮ ᱞᱟᱹᱭᱟᱫ ᱞᱮᱭᱟ, ᱢᱮᱱ ᱠᱮᱫᱟᱭ, "ᱵᱷᱟᱵᱤ, ᱵᱟᱹᱧ ᱢᱟᱸᱰᱟᱭᱟ᱾" ᱟᱫᱚ ᱪᱮᱫᱟᱜ? ᱵᱚᱞᱮ ᱠᱚ ᱢᱮᱛᱟᱣᱫᱤᱧᱟ ᱟᱞᱚᱢ ᱢᱟᱸᱰᱟᱭᱟ, ᱜᱟᱨᱫᱟ ᱡᱟᱭᱜᱟ ᱢᱮᱱᱟᱜ ᱛᱟᱠᱚ ᱠᱷᱟᱡ ᱫᱚ ᱴᱷᱤᱠ ᱜᱮᱭᱟ, ᱚᱸᱰᱮ ᱜᱮ ᱧᱩᱨᱦᱟᱹ ᱦᱚᱪᱚᱣᱟᱱ ᱜᱮ, ᱟᱨ ᱵᱟᱠᱷᱟᱡ ᱫᱚ ᱥᱚᱲᱚᱠ ᱥᱮᱫ ᱦᱚᱸ ᱵᱟᱠᱚ ᱧᱩᱨᱦᱟᱹ ᱦᱚᱪᱚᱭᱟ ᱟᱨ ᱟᱠᱚᱣᱟᱜ ᱡᱟᱭᱜᱟ ᱵᱷᱤᱛᱨᱤ ᱨᱮᱜᱮ᱾ ᱟᱫᱚ ᱞᱮ ᱢᱮᱛᱟᱫᱟ, ᱴᱷᱤᱠ ᱜᱮᱭᱟ, ᱟᱞᱮᱭᱟᱜ ᱡᱟᱭᱜᱟ ᱵᱷᱤᱛᱨᱤ ᱨᱮ᱾ ᱛᱚᱵᱮ ᱚᱱᱟ ᱞᱮ ᱢᱮᱱ ᱠᱮᱫ ᱠᱷᱟᱡ, ᱛᱚᱵᱮ ᱟᱨᱦᱚᱸ ᱪᱟᱞᱟᱣ ᱨᱩᱣᱟᱹᱲ ᱮᱱᱟ᱾ ᱪᱟᱞᱟᱣ ᱨᱩᱣᱟᱹᱲ ᱮᱱ ᱠᱷᱟᱡ ᱫᱚᱠᱚ ᱢᱮᱛᱟᱫᱮᱭᱟ, ᱢᱟᱸᱰᱟ ᱜᱮ ᱟᱞᱚᱢ ᱢᱟᱸᱰᱟᱭᱟ᱾ ᱛᱚᱵᱮ ᱛᱟᱭᱚᱢ ᱫᱚ ᱥᱟᱹᱨᱤᱜᱮ ᱵᱟᱭ ᱢᱮᱱ ᱠᱮᱫᱟ, ᱵᱟᱝ ᱦᱩᱭ ᱫᱟᱲᱮᱭᱟᱜᱼᱟ᱾ ᱦᱚᱸ, ᱞᱟᱦᱟ ᱨᱮᱫᱚ ᱠᱚ ᱢᱮᱛᱟᱣ ᱫᱮᱭᱟ ᱵᱚᱞᱮ, ᱟᱞᱮᱭᱟᱜ ᱡᱟᱭᱜᱟ ᱨᱮ, ᱵᱚᱞᱮ ᱩᱱᱤ ᱢᱚᱛᱤᱞᱟᱞ ᱢᱩᱨᱢᱩᱧ ᱢᱮᱱ ᱠᱮᱫᱟ, ᱟᱞᱮᱭᱟᱜ ᱡᱟᱭᱜᱟ ᱨᱮ ᱜᱟᱨᱫᱟ ᱟᱞᱚᱯᱮ ᱧᱩᱨᱦᱟᱹ ᱦᱚᱪᱚᱭᱟ᱾ ᱚᱱᱟᱭ ᱢᱮᱱ ᱠᱮᱫᱟ᱾ ᱟᱨ ᱛᱟᱭᱚᱢ ᱛᱮᱫᱚ ᱠᱚ ᱢᱮᱛᱟ ᱫᱮᱭᱟ, ᱢᱟᱸᱰᱟ ᱜᱮ ᱟᱞᱚᱢ ᱢᱟᱸᱰᱟᱭᱟ᱾ ᱦᱮᱸ, ᱢᱟᱸᱰᱟ ᱜᱮ ᱟᱞᱚᱢ ᱢᱟᱸᱰᱟᱭᱟ᱾ ᱱᱚᱝᱠᱟ ᱠᱟᱛᱷᱟ ᱩᱱᱤ ᱚᱠᱚᱭ ᱢᱟᱸᱰᱟ ᱵᱟᱞᱟ, ᱩᱱᱤ ᱞᱟᱹᱭ ᱠᱮᱫᱟ᱾ ᱦᱮᱸ, ᱩᱱᱤ ᱞᱟᱹᱭ ᱠᱮᱫᱟ᱾ ᱟᱫᱚ ᱥᱟᱹᱨᱤᱜᱮ ᱤᱧ ᱫᱚ ᱮᱱᱛᱮ ᱟᱹᱰᱤ ᱟᱸᱴᱤᱧ ᱥᱟᱦᱟᱣ ᱠᱮᱫᱟ᱾ ᱟᱨ ᱫᱮᱞᱟ ᱟᱪᱪᱷᱟ ᱚᱲᱟᱜ ᱨᱮᱦᱚᱸ ᱵᱚᱱ ᱧᱮᱞᱟ, ᱚᱲᱟᱜ ᱨᱮ ᱧᱮᱞ ᱥᱮ ᱦᱟᱱᱟ ᱠᱚᱨᱮ ᱦᱟᱱᱟ ᱨᱟᱪᱟ ᱟᱲᱮ ᱵᱚᱱ ᱧᱮᱞ ᱛᱤᱧᱟᱹ ᱛᱤᱱᱟᱹᱜ ᱜᱟᱨᱫᱟ ᱦᱮᱡ ᱟᱠᱟᱱᱟ ᱥᱮ ᱵᱟᱝ ᱦᱮᱡ ᱟᱠᱟᱱᱟ᱾ ᱟᱨ ᱟᱞᱮ ᱫᱚ ᱟᱞᱮᱭᱟᱜ ᱞᱮᱠᱟ ᱛᱮᱫᱚ ᱡᱟᱦᱟᱸ ᱞᱮᱠᱟ ᱛᱮᱜᱮ ᱠᱚ ᱯᱟᱨᱚᱢᱮᱫ ᱠᱟᱱᱟ, ᱡᱟᱦᱟᱸ ᱛᱤᱱᱟᱹᱜ ᱦᱩᱲᱩ ᱢᱮᱱᱟᱜ, ᱜᱟᱹᱪᱷᱤ ᱢᱮᱱᱟᱜ, ᱡᱟᱦᱟᱱᱟᱜ ᱞᱮ ᱮᱨ ᱟᱠᱟᱫ, ᱚᱱᱟ ᱛᱟᱞᱟ ᱛᱮᱦᱚᱸ ᱜᱟᱹᱰᱤ ᱠᱚ ᱯᱟᱨᱚᱢᱟ᱾ ᱚᱸᱰᱮ ᱞᱮ ᱨᱚᱲ ᱠᱷᱟᱡ ᱟᱞᱮ ᱫᱚ ᱫᱟᱫᱟᱞ ᱞᱟᱹᱜᱤᱫ ᱠᱚ ᱛᱤᱸᱜᱩᱜᱼᱟ᱾ ᱟᱫᱚ ᱟᱨ ᱡᱟᱦᱟᱸ ᱛᱤᱱ ᱡᱚᱠᱷᱮᱡ ᱨᱮᱜᱮ ᱚᱱᱮ ᱚᱱᱠᱟ ᱜᱮᱠᱚ ᱢᱮᱛᱟᱣᱟᱞᱮ ᱠᱟᱱᱟ, ᱵᱚᱞᱮ ᱮᱱᱛᱮ ᱦᱚᱲ ᱢᱟᱠᱚ ᱢᱮᱛᱟᱣᱟᱞᱮ ᱠᱟᱱ, ᱟᱯᱮ ᱫᱚ ᱪᱟᱞᱟᱜ ᱯᱮ ᱢᱟᱹᱡᱷᱤ ᱦᱟᱲᱟᱢ ᱴᱷᱮᱡ᱾ ᱟᱨ ᱪᱟᱞᱟᱜ ᱪᱤᱠᱟ ᱞᱮ ᱪᱟᱞᱟᱜᱼᱟ? ᱤᱧ ᱨᱮᱱ ᱠᱩᱲᱤ ᱜᱤᱫᱽᱨᱟᱹ ᱡᱚᱵ ᱠᱤ ᱡᱚᱛᱚᱣᱟᱜ ᱛᱤᱱᱟᱹᱜ ᱟᱞᱮᱭᱟᱜ ᱪᱮᱫ ᱪᱚ ᱡᱷᱚᱞ ᱡᱷᱟᱢᱮᱞᱟ ᱛᱟᱦᱮᱸ ᱠᱟᱱᱟ, ᱛᱷᱟᱱᱟ ᱨᱮᱠᱚ ᱪᱟᱵᱟ ᱞᱮᱫ ᱛᱟᱞᱮᱭᱟ᱾ ᱪᱟᱵᱟ ᱠᱟᱛᱮ ᱵᱟᱫ ᱨᱮ ᱛᱚᱵᱮ ᱮᱱ ᱨᱮᱦᱚᱸ ᱮᱱᱛᱮ ᱟᱹᱛᱩ ᱨᱮᱢᱟ ᱵᱟᱝ ᱪᱟᱵᱟᱣ ᱠᱟᱱᱟ, ᱛᱷᱟᱱᱟ ᱨᱮᱢᱟᱭ ᱪᱟᱵᱟ ᱠᱮᱫ ᱛᱟᱞᱮᱭᱟ᱾ ᱟᱫᱚ ᱟᱪᱪᱷᱟ ᱫᱤᱫᱤ, ᱱᱚᱰᱮ ᱱᱟᱦᱟᱜ ᱱᱟᱥᱮᱭᱟᱜ ᱵᱟᱹᱧ ᱵᱩᱡᱷᱟᱹᱣ ᱫᱟ᱾ ᱚᱠᱟ ᱫᱚ ᱟᱢ ᱟᱹᱰᱤ ᱩᱛᱟᱹᱨ ᱡᱷᱟᱢᱮᱞᱟᱢ ᱞᱟᱹᱭᱫᱟ, ᱟᱭᱢᱟ ᱰᱷᱮᱨᱮᱢ ᱞᱟᱹᱭ ᱠᱮᱫᱟ, ᱚᱠᱟ ᱫᱚ ᱟᱯᱮᱭᱟᱜ ᱠᱷᱮᱛ ᱥᱮᱫ ᱛᱮᱠᱚ ᱪᱟᱞᱟᱜᱼᱟ, ᱚᱱᱠᱟᱛᱮ ᱜᱟᱹᱰᱤ ᱠᱚ ᱛᱟᱵᱟ, ᱟᱨ ᱚᱱᱟᱨᱮ ᱚᱸᱰᱮ ᱵᱟᱯᱮ ᱢᱟᱱᱟ ᱫᱟᱲᱮᱭᱟᱠᱚᱣᱟ, ᱟᱨ ᱟᱯᱮ ᱱᱚᱜᱼᱚᱭ ᱱᱚᱝᱠᱟ ᱯᱮ ᱢᱟᱱᱟᱭᱮᱫ ᱠᱚᱣᱟ᱾ ᱟᱨ ᱱᱚᱣᱟ ᱠᱚ ᱜᱷᱚᱴᱱᱟ ᱫᱚ ᱛᱤᱱᱟᱹᱜ ᱫᱤᱱ ᱠᱷᱚᱱ ᱪᱟᱞᱟᱜ ᱠᱟᱱᱟ? ᱤᱱᱠᱟᱱᱟᱜ 2024 ᱠᱷᱚᱡ ᱜᱮ ᱪᱟᱞᱟᱜ ᱠᱟᱱᱟ᱾ ᱟᱪᱪᱷᱟ, ᱱᱚᱝᱠᱟᱱᱟᱜ ᱜᱷᱚᱴᱱᱟ ᱟᱯᱮ ᱠᱚ ᱛᱟᱞᱟᱨᱮ ᱱᱚᱣᱟ ᱜᱷᱚᱴᱱᱟ ᱦᱩᱭᱩᱜ ᱠᱟᱱᱟ, ᱟᱫᱚ ᱱᱚᱣᱟ ᱵᱟᱠᱷᱨᱟ ᱛᱮ ᱟᱯᱮ ᱢᱟᱹᱡᱷᱤ ᱴᱷᱮᱡ ᱡᱟᱦᱟᱱᱟᱜ ᱜᱟᱞᱢᱟᱨᱟᱣ ᱫᱚ ᱵᱟᱯᱮ ᱦᱩᱭ ᱦᱚᱪᱚ ᱵᱟᱲᱟ ᱟᱠᱟᱫᱟ? ᱜᱟᱞᱢᱟᱨᱟᱣ ᱦᱩᱭ ᱠᱟᱛᱮ ᱨᱮᱦᱚᱸ, ᱜᱟᱞᱢᱟᱨᱟᱣ ᱞᱮ ᱫᱩᱲᱩᱵ ᱠᱷᱟᱡ ᱫᱚᱠᱚ ᱢᱮᱛᱟᱣ ᱞᱮᱭᱟ, ᱛᱤᱦᱤᱧ ᱠᱚ ᱡᱟᱹᱵᱤᱫ ᱞᱮᱭᱟ, ᱜᱟᱯᱟ ᱜᱮᱠᱚ ᱢᱮᱛᱟᱣ ᱞᱮᱭᱟ ᱫᱩᱲᱩᱵ ᱦᱩᱭᱩᱜ ᱛᱟᱯᱮᱭᱟ᱾ ᱟᱨ ᱚᱱᱟᱨᱮ ᱵᱟᱞᱮ ᱫᱩᱲᱩᱵ ᱠᱷᱟᱡ ᱫᱚ ᱢᱮᱛᱟᱣ ᱞᱮᱭᱟ ᱠᱚ ᱡᱟᱹᱨᱤᱵᱟᱱᱟ 30,000, 20,000 ᱫᱚ ᱰᱟᱱᱰᱚᱢ, ᱟᱨ ᱯᱩᱴᱷᱤ ᱵᱟᱹᱭᱥᱤ ᱫᱚ 10,000, ᱟᱨ ᱡᱟᱦᱟᱸᱭ ᱫᱟᱨᱠᱷᱟᱥ ᱠᱷᱟᱡ ᱚᱱᱟ ᱨᱮᱦᱚᱸ 10,000᱾ ᱟᱫᱚ ᱟᱞᱮ ᱫᱚ ᱥᱟᱹᱨᱤᱜᱮ ᱵᱚᱛᱚᱨ ᱛᱮ ᱚᱠᱟᱴᱟᱜ ᱞᱮ ᱫᱟᱲᱮ ᱠᱚᱜᱼᱟ ᱮᱱᱛᱮ, ᱢᱟᱥᱮ? ᱟᱪᱪᱷᱟ᱾ ᱟᱪᱪᱷᱟ ᱫᱤᱫᱤ, ᱱᱚᱣᱟ ᱫᱚ ᱱᱚᱣᱟ ᱟᱯᱮ ᱟᱛᱳ ᱨᱮᱭᱟᱜ ᱱᱚᱣᱟ ᱨᱩᱞ ᱠᱟᱱᱟ ᱵᱚᱞᱮ, ᱡᱟᱦᱟᱸᱭ ᱜᱮ ᱫᱟᱨᱠᱟᱥᱤ ᱠᱷᱟᱡ 10,000 ᱮᱢ ᱞᱟᱹᱭ ᱠᱮᱫᱟ, ᱱᱚᱣᱟ ᱟᱯᱮ ᱟᱛᱳ ᱨᱮᱭᱟᱜ ᱨᱩᱞ ᱠᱟᱱᱟ ᱵᱚᱞᱮ, ᱡᱟᱦᱟᱸᱭ ᱜᱮ ᱡᱩᱫᱤ ᱫᱟᱨᱠᱟᱥ ᱠᱷᱟᱡ ᱢᱟᱹᱡᱷᱤ ᱴᱷᱮᱡ, ᱛᱚᱵᱮ ᱩᱱᱤ ᱫᱚ 10,000 ᱮ ᱡᱟᱢᱟᱭᱟ ᱥᱮ ᱪᱮᱫ ᱞᱮᱠᱟ? ᱦᱮᱸ, ᱵᱚᱞᱮ ᱟᱠᱚᱣᱟᱜ ᱢᱮᱱ ᱫᱚ ᱚᱱᱠᱟ ᱜᱮ, ᱵᱚᱞᱮ ᱡᱟᱢᱟ ᱦᱩᱭᱩᱜ ᱛᱟᱠᱚᱣᱟ᱾ ᱟᱨ ᱚᱱᱠᱟ ᱜᱮ ᱱᱤᱭᱟᱹ ᱠᱷᱚᱡ ᱟᱯᱮ ᱠᱷᱚᱡ ᱞᱟᱦᱟ ᱨᱮ ᱟᱨᱦᱚᱸ ᱡᱟᱦᱟᱱᱟᱜ ᱜᱟᱞᱢᱟᱨᱟᱣ ᱦᱩᱭ ᱵᱟᱲᱟᱣ ᱠᱟᱱᱟ ᱡᱟᱹᱱᱤᱡ? ᱦᱮᱸ, ᱟᱨ ᱡᱟᱦᱟᱸᱭᱟᱜ ᱥᱚᱢᱚᱥᱭᱟ ᱚᱱᱠᱟᱱᱟᱜ ᱦᱩᱭ ᱵᱟᱲᱟᱣ ᱠᱟᱱᱟ, ᱟᱫᱚ ᱚᱱᱟᱨᱮ ᱩᱱᱠᱩ ᱦᱚᱸ 10,000 ᱠᱚ ᱠᱚᱭ ᱵᱟᱲᱟᱣ ᱟᱠᱟᱫ ᱠᱚᱣᱟ ᱱᱚᱝᱠᱟᱱᱟᱜ? ᱵᱟᱠᱚ ᱠᱚᱭ ᱟᱠᱟᱫ ᱠᱚᱣᱟ, ᱚᱱᱮ ᱢᱤᱫ ᱵᱚᱛᱚᱞ᱾ ᱥᱮ ᱱᱚᱣᱟ ᱫᱚ ᱮᱠᱮᱱ ᱟᱯᱮ ᱴᱷᱮᱡ ᱠᱚ ᱞᱟᱹᱜᱩᱭᱮᱫᱟ? ᱟᱞᱮ ᱴᱷᱮᱡ, ᱟᱞᱮ ᱠᱚ ᱞᱟᱹᱜᱤᱫ ᱛᱮ᱾ ᱟᱨ ᱱᱚᱣᱟ, ᱟᱪᱪᱷᱟ, ᱟᱯᱮ ᱴᱷᱮᱡ ᱛᱤᱱᱟᱹᱜ ᱦᱚᱲ ᱱᱚᱣᱟ ᱠᱚ ᱞᱟᱹᱜᱩᱭᱮᱫ ᱠᱟᱱ, ᱱᱚᱣᱟ ᱫᱚ ᱟᱢ ᱢᱚᱛᱚ ᱥᱮ ᱟᱨᱦᱚᱸ ᱚᱠᱚᱭ ᱠᱚ, ᱛᱤᱱᱟᱹᱜ ᱦᱚᱲ? ᱵᱟᱝ, ᱱᱩᱠᱩ ᱟᱞᱮ ᱛᱤᱱᱟᱹᱜ ᱦᱚᱲ ᱢᱮᱱᱟᱜ ᱞᱮᱭᱟ, ᱱᱤᱱᱟᱹᱜ ᱦᱚᱲ ᱨᱮ᱾ ᱱᱚᱰᱮ ᱛᱤᱱᱟᱹᱜ ᱦᱚᱲ ᱯᱮ ᱡᱟᱨᱣᱟ ᱟᱠᱟᱱ, ᱤᱱᱟᱹᱜ ᱦᱚᱲ ᱴᱷᱮᱡ ᱟᱯᱮ ᱱᱚᱣᱟ ᱠᱚᱫᱚ ᱠᱚ ᱞᱟᱹᱜᱩᱭᱮᱫᱟ, ᱵᱟᱝ? ᱦᱳᱭ, ᱦᱳᱭ᱾ ᱟᱫᱚ ᱱᱚᱣᱟ ᱢᱟᱹᱡᱷᱤ ᱜᱮᱛᱚ ᱱᱚᱣᱟ ᱫᱚᱭ ᱞᱟᱹᱜᱩᱭᱮᱫᱟ ᱟᱯᱮ ᱴᱷᱮᱡ ᱫᱚ, ᱥᱮ? ᱦᱮᱸ, ᱟᱞᱮ ᱴᱷᱮᱡ ᱫᱚ ᱢᱟᱹᱡᱷᱤ ᱛᱤᱱᱟᱹᱜ ᱞᱮᱠᱷᱟ ᱡᱚᱠᱷᱟ ᱦᱚᱲ ᱢᱮᱱᱟᱜ ᱠᱚᱣᱟ, ᱩᱱᱠᱩ ᱜᱮᱠᱚ ᱞᱟᱹᱜᱩᱭᱮᱫᱟ᱾ ᱟᱪᱪᱷᱟ, ᱢᱟᱹᱡᱷᱤᱭᱟᱜ ᱧᱩᱛᱩᱢ ᱫᱚ ᱪᱮᱫ ᱠᱟᱱᱟ? ᱯᱨᱚᱵᱷᱩ ᱫᱟᱭᱟᱞ ᱥᱚᱨᱮᱱ᱾ ᱯᱨᱚᱵᱷᱩ ᱫᱟᱭᱟᱞ ᱥᱚᱨᱮᱱ᱾ ᱟᱪᱪᱷᱟ, ᱩᱱᱤ ᱢᱟᱹᱡᱷᱤ ᱯᱨᱚᱵᱷᱩ ᱫᱟᱭᱟᱞ ᱥᱚᱨᱮᱱ, ᱟᱯᱮ ᱠᱚ ᱱᱤᱭᱟᱹ ᱱᱤᱱᱟᱹᱜ ᱦᱚᱲ ᱯᱮ ᱡᱟᱨᱣᱟ ᱟᱠᱟᱱ, ᱱᱤᱱᱟᱹᱜ ᱦᱚᱲ ᱴᱷᱮᱡ ᱱᱚᱣᱟ ᱞᱟᱹᱜᱩᱭᱮᱫᱟ, ᱟᱨ ᱟᱯᱮ ᱦᱚᱸ ᱩᱱᱤ ᱨᱮᱱ ᱨᱟᱭᱚᱛ ᱠᱟᱱᱟ ᱯᱮ᱾ ᱦᱮᱸ, ᱟᱨ ᱥᱟᱶ ᱥᱟᱶᱛᱮ ᱟᱨᱦᱚᱸ ᱡᱚᱛᱚ ᱟᱛᱳ ᱨᱮᱱ ᱨᱟᱭᱚᱛ ᱢᱮᱱᱟᱜ ᱠᱚᱣᱟ᱾ ᱦᱮᱸ, ᱢᱮᱱᱟᱜ ᱠᱚᱣᱟ᱾ ᱟᱫᱚ ᱠᱟᱛᱷᱟ ᱡᱟᱱᱟᱢᱚᱜ ᱠᱟᱱᱟ, ᱮᱠᱮᱱ ᱟᱯᱮ ᱴᱷᱮᱡ ᱜᱮ ᱱᱚᱣᱟ ᱪᱮᱫᱟᱜ ᱱᱩᱱᱟᱹᱜ 10,000 ᱫᱟᱨᱠᱟᱥᱤ ᱞᱟᱹᱜᱩᱭᱮᱫᱟ ᱟᱨ ᱩᱱᱠᱩ ᱴᱷᱮᱡ ᱫᱚ ᱵᱟᱭ ᱞᱟᱹᱜᱩᱭᱮᱫᱟ? ᱱᱚᱣᱟ ᱪᱮᱫ? ᱚᱱᱟᱜᱮ ᱥᱟᱱᱟᱢ ᱠᱷᱚᱡ ᱟᱞᱮ ᱫᱤᱠᱠᱚᱛ ᱞᱮ ᱟᱹᱭᱠᱟᱹᱣᱫᱟ, ᱢᱩᱥᱠᱤᱞ ᱞᱮ ᱟᱹᱭᱠᱟᱹᱣᱫᱟ᱾ ᱪᱮᱫᱟᱜ 10,000? ᱠᱷᱩᱫ ᱟᱹᱞᱤᱧᱟᱜ ᱵᱟᱹᱭᱴᱷᱟᱹᱠ ᱨᱮᱜᱮ ᱩᱱᱨᱮᱭ ᱢᱮᱱ ᱠᱮᱫᱟ, ᱵᱚᱞᱮ ᱱᱤᱛᱚᱜ ᱫᱚ 10,000 ᱡᱟᱦᱟᱸᱭᱟᱜ ᱜᱮ ᱫᱟᱨᱠᱷᱟᱥ ᱵᱚᱱ ᱟᱛᱟᱝᱟ, ᱛᱚᱵᱮ 10,000 ᱵᱟᱝᱠᱷᱟᱡ ᱫᱚ ᱫᱟᱨᱠᱷᱟᱥ ᱵᱟᱢ ᱟᱛᱟᱝ ᱛᱟᱠᱚᱣᱟ, ᱚᱱᱠᱟ ᱠᱮᱫᱟᱭ᱾ ᱟᱨ ᱟᱞᱮ ᱫᱚ ᱮᱱᱛᱮ ᱟᱭᱢᱟ ᱟᱭᱢᱟ ᱠᱷᱚᱡ ᱞᱮ ᱵᱚᱧᱪᱤᱛᱚᱜ ᱠᱟᱱᱟ᱾ ᱢᱟᱱ ᱞᱤᱭᱟ ᱡᱟᱭ ᱜᱤᱫᱽᱨᱟᱹ ᱢᱮᱱᱟᱜ ᱠᱚ ᱛᱟᱞᱮᱭᱟ, ᱜᱤᱫᱽᱨᱟᱹ ᱱᱚᱣᱟ ᱯᱳᱞᱤᱭᱳ ᱴᱤᱠᱟᱠᱚᱨᱚᱱ ᱵᱟᱠᱚ ᱧᱟᱢᱮᱫ ᱛᱟᱞᱮᱭᱟ᱾ ᱥᱟᱦᱤᱭᱟ ᱦᱚᱸ ᱢᱟᱱᱟ ᱠᱮᱫᱮᱭᱟ, ᱟᱨ ᱚᱠᱟ ᱫᱚ ᱤᱧ ᱦᱚᱸ ᱡᱮᱞ ᱥᱟᱦᱤᱭᱟᱧ ᱠᱟᱹᱢᱤ ᱠᱟᱱ, ᱤᱧ ᱦᱚᱸ ᱮᱱᱛᱮ ᱫᱩᱲᱩᱵ ᱛᱤᱸᱜᱩ ᱵᱟᱠᱚ ᱢᱤᱛᱟᱹᱧᱟ, ᱪᱤᱠᱟᱹᱛᱤᱧ ᱠᱟᱹᱢᱤ ᱫᱟᱲᱮᱭᱟᱜᱼᱟ? ᱚᱱᱟ ᱞᱮᱠᱟᱛᱮ ᱤᱧ ᱫᱚ ᱟᱹᱰᱤ ᱢᱩᱥᱠᱤᱞ ᱢᱤᱱᱟᱹᱧᱟ᱾ ᱤᱧᱟᱹᱜ ᱢᱟᱱᱫᱮ ᱦᱚᱸ ᱚᱱᱟ ᱠᱟᱠᱷᱟᱱ ᱛᱮ ᱨᱚᱠᱟᱣ ᱟᱠᱟᱱ ᱛᱤᱧᱟᱹ᱾ ᱟᱪᱪᱷᱟ ᱫᱤᱫᱤ, ᱱᱚᱰᱮ ᱦᱟᱸᱜ ᱫᱤᱥᱚᱢ ᱦᱚᱲ ᱱᱟᱦᱟᱜ ᱵᱟᱠᱚ ᱵᱩᱡᱷᱟᱹᱣ ᱫᱟ, ᱵᱚᱞᱮ ᱱᱚᱣᱟ ᱟᱯᱮᱭᱟᱜ ᱡᱚ ᱥᱚᱢᱚᱥᱭᱟ ᱟᱢ ᱚᱠᱟᱢ ᱞᱟᱹᱭ ᱠᱮᱫᱟ, ᱱᱚᱣᱟ ᱵᱚᱞᱮ ᱮᱠᱮᱱ ᱱᱤᱱᱟᱹᱜ ᱦᱚᱲ ᱜᱮ, ᱱᱚᱰᱮ ᱜᱮ ᱟᱯᱮ ᱴᱷᱮᱡ ᱜᱮ ᱱᱚᱣᱟ 10,000 ᱨᱮᱭᱟᱜ ᱚᱠᱟ ᱰᱤᱢᱟᱱᱰ ᱮ ᱞᱟᱹᱭᱮᱫ ᱠᱟᱱ, ᱱᱚᱣᱟ ᱟᱯᱮ ᱴᱷᱮᱡ ᱜᱮ ᱪᱮᱫᱟᱜ ᱮ ᱠᱟᱹᱢᱤ, ᱱᱚᱝᱠᱟ 10,000 ᱫᱚᱭ ᱰᱤᱢᱟᱱᱰ ᱫᱟ, ᱟᱨ ᱩᱱᱠᱩ ᱴᱷᱮᱡ ᱫᱚ ᱵᱟᱝ ᱱᱟᱦᱟᱜ? ᱟᱯᱮ ᱫᱚ ᱪᱮᱫ ᱯᱮ ᱫᱚᱥ ᱠᱮᱫ ᱛᱮ ᱚᱱᱠᱟᱱᱟᱜ ᱵᱚᱞᱮ 10,000 ᱮ ᱰᱤᱢᱟᱱᱰ ᱟᱯᱮ ᱠᱟᱱᱟ, ᱟᱨ ᱩᱱᱠᱩ ᱟᱨᱦᱚᱸ ᱨᱟᱭᱚᱛ ᱢᱮᱱᱟᱜ ᱠᱚ, ᱩᱱᱠᱩ ᱴᱷᱮᱡ ᱫᱚ ᱱᱚᱣᱟ ᱰᱤᱢᱟᱱᱰ ᱵᱟᱭ ᱫᱚᱦᱚᱭᱮᱫᱟ? ᱟᱞᱮ ᱵᱟᱞᱮ ᱵᱩᱡᱷᱟᱹᱣ ᱧᱟᱢ ᱫᱟᱲᱮᱭᱟᱜ ᱠᱟᱱᱟ, ᱪᱮᱫ ᱵᱟᱵᱚᱫ ᱛᱮ ᱱᱚᱝᱠᱟᱭᱮᱫ ᱞᱮᱭᱟ, ᱪᱮᱫ ᱵᱟᱵᱚᱫ ᱛᱮ ᱵᱟᱝ᱾ ᱟᱨ ᱪᱟᱥ ᱟᱵᱟᱥ ᱞᱮ ᱞᱟᱜᱟᱣ ᱠᱷᱟᱡ, ᱪᱟᱥ ᱟᱵᱟᱥ ᱦᱚᱸ ᱚᱱᱮ ᱚᱱᱠᱟ ᱟᱹᱛᱤᱧ ᱛᱟᱞᱮᱭᱟ ᱠᱚ, ᱟᱞᱮ ᱫᱚ ᱢᱮᱫ ᱫᱤᱠᱷᱤ ᱛᱮᱠᱚ ᱩᱡᱟᱹᱲ ᱛᱟᱞᱮᱭᱟ᱾ ᱟᱨ ᱚᱱᱮ ᱚᱱᱠᱟ ᱮᱱᱛᱮ ᱪᱮᱫ ᱠᱚᱪᱚ ᱮᱱᱛᱮ ᱟᱢ ᱢᱟ ᱱᱮ ᱦᱚᱲ ᱢᱟ ᱵᱤᱡᱽᱞᱤ ᱛᱮᱢ ᱯᱟᱴᱟᱣᱟ, ᱥᱮ ᱪᱮᱫ ᱠᱚᱪᱚ ᱜᱩᱰᱩ ᱜᱚᱡᱚᱜ ᱨᱟᱱᱮᱢ ᱞᱟᱜᱟᱣᱟ, ᱚᱱᱟ ᱨᱮ ᱡᱟᱦᱟᱸ ᱞᱮᱠᱟᱭ ᱤᱭᱟᱹ ᱞᱮᱱᱠᱷᱟᱡ, ᱜᱚᱡ ᱮᱢᱟᱱ ᱞᱮᱱᱠᱷᱟᱡ ᱫᱚ ᱟᱞᱮ ᱫᱚ ᱛᱚᱞ ᱠᱟᱛᱮ ᱠᱚ ᱫᱟᱞ ᱞᱮᱭᱟ᱾ ᱤᱧ ᱨᱮᱱ ᱠᱩᱲᱤ ᱜᱤᱫᱽᱨᱟᱹ ᱦᱚᱸᱠᱚ ᱛᱚᱞ ᱞᱮᱫᱮᱭᱟ, ᱛᱚᱞ ᱠᱟᱛᱮ ᱠᱟᱹᱴᱤᱡ ᱜᱤᱫᱽᱨᱟᱹᱭ ᱛᱟᱦᱮᱸ ᱠᱟᱱ ᱛᱟᱭᱟ, ᱱᱚᱜᱼᱚᱭ ᱱᱤᱱᱟᱹᱜ ᱦᱟᱹᱵᱤᱡ ᱛᱚᱣᱟ ᱡᱚᱨᱚ ᱞᱮᱱ ᱛᱟᱭᱟ᱾ ᱯᱩᱞᱤᱥ ᱠᱚ ᱦᱮᱡ ᱮᱱᱟ ᱛᱷᱟᱱᱟ ᱠᱷᱚᱡ, ᱛᱷᱟᱱᱟ ᱦᱚᱸ ᱚᱱᱮ ᱚᱱᱠᱟ ᱤᱧ ᱮᱸᱜᱟ ᱦᱚᱱ ᱵᱟᱱᱟ ᱦᱚᱲ ᱵᱚᱞᱮ ᱠᱚ ᱛᱚᱞᱮᱫ ᱞᱤᱧ ᱛᱟᱦᱮᱱᱚᱜᱼᱟ᱾ ᱟᱨ ᱤᱧ ᱫᱚ ᱵᱟᱲᱟᱭ ᱢᱮ, ᱢᱟᱱᱨᱮᱜᱟ ᱨᱮᱦᱚᱸᱧ ᱠᱟᱹᱢᱤ ᱦᱚᱪᱚᱭᱮᱫ ᱠᱚ ᱛᱟᱦᱮᱱᱟ, ᱚᱱᱟᱨᱮ 14,000 ᱴᱟᱠᱟ ᱠᱷᱩᱫ ᱜᱷᱟᱹᱪᱟᱹᱧ ᱠᱩᱲᱤ ᱩᱱᱤ ᱥᱩᱥᱤᱞᱟ ᱥᱚᱨᱮᱱ, ᱩᱱᱤ ᱦᱚᱸ ᱵᱟᱭ ᱮᱢᱟᱣᱫᱤᱧᱟ, ᱮᱱᱛᱮ ᱵᱟᱭ ᱮᱢᱟᱣᱟᱫ ᱞᱮᱭᱟ᱾ ᱟᱨ ᱩᱱᱤ ᱞᱟᱹᱜᱤᱫ ᱡᱟᱦᱟᱱᱟᱜ ᱠᱟᱛᱷᱟᱧ ᱞᱟᱹᱭ ᱵᱟᱲᱟ ᱞᱮᱫᱟ, ᱚᱱᱟ ᱨᱮᱫᱚ ᱠᱚ ᱢᱮᱱ ᱠᱮᱫᱟ, ᱚᱠᱚᱭ ᱵᱟᱲᱟᱭ ᱮᱱᱛᱮ ᱪᱮᱫ ᱞᱮᱠᱟ ᱠᱟᱱᱟ᱾ ᱟᱨ ᱤᱧ ᱞᱟᱹᱜᱤᱫ ᱛᱮᱫᱚ ᱡᱟᱦᱟᱱᱟᱜ ᱜᱮ ᱮᱱᱛᱮ ᱚᱱᱮ ᱚᱱᱠᱟ ᱮᱠᱟᱞ ᱵᱚᱞ ᱡᱟᱹᱵᱽᱨᱤ ᱠᱟᱛᱮ ᱠᱚ ᱠᱚᱭᱮᱧ ᱠᱟᱱᱟ᱾ ᱤᱧ ᱨᱮᱱ ᱠᱚᱲᱟ ᱵᱟᱯᱞᱟ ᱨᱮᱦᱚᱸ ᱚᱱᱠᱟ ᱜᱮ ᱠᱟᱹᱴᱤᱡ ᱢᱟᱹᱴᱤᱡ ᱡᱷᱚᱜᱽᱲᱟ ᱨᱮ ᱜᱤᱫᱽᱨᱟᱹ ᱚᱱᱮ ᱚᱱᱠᱟ ᱠᱚ ᱵᱟᱫᱱᱟᱢ ᱠᱮᱫᱮ ᱛᱤᱧᱟᱹ, ᱩᱞᱮ ᱠᱩᱢᱵᱽᱲᱩᱭᱮᱫᱟ᱾ ᱟᱨ ᱢᱤᱫᱴᱮᱡ ᱩᱞ ᱥᱟᱠᱟᱢ ᱛᱟᱠ ᱦᱚᱸ ᱢᱟᱹᱡᱷᱤ ᱦᱟᱲᱟᱢ ᱵᱟᱠᱚ ᱡᱤᱢᱟᱹᱣᱟᱫᱮᱭᱟ, ᱵᱟᱠᱚ ᱡᱤᱢᱟᱹᱣᱟᱫᱮᱭᱟ ᱵᱚᱞᱮ ᱦᱚᱸᱜᱼᱚᱭ ᱱᱩᱭ ᱨᱮᱱ ᱠᱩᱲᱤ ᱜᱤᱫᱽᱨᱟᱹ ᱩᱞᱮ ᱠᱩᱢᱵᱽᱲᱩᱭᱮᱫᱟ᱾ ᱟᱨ ᱚᱱᱟᱨᱮ 5,000 ᱠᱚ ᱰᱟᱸᱰᱚᱢ ᱠᱤᱫᱤᱧᱟ, ᱚᱱᱟ ᱦᱚᱸᱧ ᱮᱢ ᱠᱮᱫᱟ᱾ ᱟᱨ ᱨᱩᱭᱞᱤᱧ ᱠᱩᱲᱤ ᱰᱟᱹᱱ ᱰᱟᱹᱱᱮ ᱮᱜᱮᱨ ᱠᱤᱫᱤᱧᱟ, ᱠᱟᱠᱟ ᱦᱚᱧᱦᱟᱨᱤᱧ ᱨᱮᱱ᱾ ᱚᱱᱟ ᱨᱮᱦᱚᱸ ᱤᱧ ᱢᱮᱛᱟᱣᱟᱫᱮᱭᱟ ᱵᱚᱞᱮ, ᱤᱨᱩᱭᱞᱤᱧ ᱠᱩᱲᱤ, ᱚᱱᱠᱟ ᱟᱞᱚᱢ ᱮᱜᱮᱨᱟ, ᱵᱟᱨᱦᱮ ᱨᱮ ᱥᱮᱱ ᱠᱟᱛᱮ ᱦᱤᱡᱩᱜ ᱢᱮ, ᱚᱲᱟᱜ ᱨᱮ ᱮᱜᱮᱨᱤᱧ ᱢᱮ᱾ ᱚᱲᱟᱜ ᱨᱤᱧ ᱚᱨ ᱟᱹᱜᱩ ᱠᱮᱫᱮᱭᱟ, ᱚᱲᱟᱜ ᱨᱤᱧ ᱚᱨ ᱟᱹᱜᱩ ᱠᱮᱫᱮᱭᱟ ᱟᱨ ᱢᱟᱹᱪᱤ ᱨᱤᱧ ᱫᱩᱲᱩᱵ ᱠᱮᱫᱮᱭᱟ ᱟᱨᱤᱧ ᱢᱮᱛᱟᱫᱮᱭᱟ, ᱦᱮᱸ ᱢᱟ ᱮᱜᱮᱨ ᱢᱮ, ᱛᱤᱱᱟᱹᱜ ᱮᱜᱮᱨ ᱨᱮᱭᱟᱜ ᱠᱟᱱ ᱛᱟᱢᱟ᱾ ᱩᱱᱤ ᱦᱚᱸ ᱚᱱᱮ ᱚᱱᱠᱟ ᱜᱮ ᱮᱜᱮᱨ ᱫᱤᱧᱟ, ᱰᱟᱹᱱ ᱠᱟᱱᱟᱢ, ᱠᱷᱟᱱᱫᱟᱱᱮᱢ ᱡᱚᱢ ᱩᱡᱟᱹᱲ ᱠᱮᱫᱟ, ᱱᱤᱛᱚᱜ ᱫᱚ ᱴᱚᱞᱟᱢ ᱩᱡᱟᱹᱲᱟ᱾ ᱟᱫᱚ ᱚᱱᱮ ᱚᱱᱠᱟ, ᱟᱫᱚ ᱚᱱᱟ ᱰᱟᱹᱱ ᱢᱮᱱ ᱠᱟᱛᱮ ᱨᱮ ᱟᱞᱮ ᱥᱟᱱᱟᱢ ᱦᱚᱲ ᱱᱤᱭᱟᱹ ᱫᱚᱠᱚ ᱨᱚᱲ ᱮᱜᱮᱨ ᱯᱩᱨᱟᱹᱣ ᱟᱠᱟᱫ ᱞᱮᱭᱟ᱾ ᱟᱫᱚ ᱚᱱᱟᱜᱮ ᱟᱞᱮ ᱦᱚᱸ ᱵᱚᱛᱚᱨ ᱢᱮᱱᱟᱜ ᱛᱟᱞᱮᱭᱟ, ᱚᱠᱟ ᱦᱤᱞᱳᱜ ᱪᱚ ᱢᱟᱱ ᱞᱤᱭᱟ ᱰᱟᱹᱱ ᱥᱟᱵᱤᱛ ᱠᱟᱛᱮ ᱟᱞᱮ ᱫᱚᱠᱚ ᱜᱚᱡ ᱠᱟᱞᱮᱭᱟ ᱟᱨ ᱮᱱᱛᱮ ᱪᱮᱫ ᱦᱚᱸ ᱵᱟᱝ ᱦᱩᱭᱩᱜᱼᱟ᱾ ᱱᱤᱛ ᱦᱟᱹᱵᱤᱡ ᱛᱮ ᱛᱷᱟᱱᱟ ᱯᱟᱨᱵᱷᱟᱨᱤ ᱦᱚᱸ ᱟᱹᱰᱤ ᱟᱸᱴᱮ ᱵᱚᱛᱚᱨᱚᱜ ᱠᱟᱱᱟ᱾ ᱢᱮᱱᱫᱟᱭ, "ᱟᱯᱮ ᱟᱛᱳ ᱨᱮᱱ ᱠᱷᱚᱡ ᱫᱚ ᱤᱧ ᱫᱚ ᱵᱟᱹᱧ ᱫᱟᱲᱮᱭᱟᱜᱼᱟ᱾" ᱚᱱᱟ ᱤᱭᱟᱹᱛᱮ ᱩᱱᱤᱜᱮᱭ ᱢᱮᱛᱟᱣᱟᱫ ᱞᱮᱭᱟ, "ᱱᱚᱝᱠᱟ ᱱᱚᱝᱠᱟ ᱱᱚᱢᱵᱚᱨᱤᱧ ᱮᱢᱟᱯᱮ ᱠᱟᱱᱟ, ᱟᱯᱮ ᱯᱷᱳᱱ ᱟᱠᱚ ᱯᱮ ᱟᱨ ᱱᱚᱝᱠᱟ ᱱᱚᱝᱠᱟ ᱟᱯᱮ ᱠᱟᱹᱢᱤ ᱯᱮ, ᱟᱨ ᱚᱱᱟ ᱵᱟᱫᱽ ᱨᱮ ᱤᱧ ᱦᱚᱸ ᱮᱢᱟᱣᱟᱹᱧ ᱯᱮ ᱟᱵᱮᱫᱚᱱ, ᱟᱨ ᱯᱷᱤᱨ ᱟᱨᱦᱚᱸ ᱪᱮᱛᱟᱱ ᱠᱷᱚᱡ ᱥᱤᱲᱦᱤ ᱵᱟᱭ ᱥᱤᱲᱦᱤ ᱟᱵᱮᱫᱚᱱ ᱮᱢᱟᱣᱟᱠᱚ ᱯᱮ, ᱟᱨ ᱚᱱᱠᱟ ᱞᱮᱠᱟ ᱛᱮᱦᱚᱸ ᱵᱟᱝ ᱦᱩᱭᱩᱜ ᱠᱷᱟᱡ ᱫᱚ, ᱚᱱᱟ ᱠᱷᱟᱡ ᱫᱚ ᱛᱟᱭᱚᱢ ᱛᱮᱫᱚ ᱟᱨᱦᱚᱸ ᱧᱮᱞᱚᱜᱚᱜᱼᱟ ᱵᱚᱱ ᱧᱮᱞᱟ᱾" ᱟᱪᱪᱷᱟ, ᱱᱚᱣᱟ ᱠᱚ ᱵᱟᱠᱷᱨᱟ ᱛᱮᱫᱚ ᱮᱠᱮᱱ ᱛᱷᱟᱱᱟ ᱦᱟᱹᱵᱤᱡ ᱜᱮᱯᱮ ᱪᱟᱞᱟᱣ ᱠᱟᱱᱟ, ᱟᱨ ᱥᱮ ᱡᱟᱦᱟᱱᱟᱜ ᱟᱨᱦᱚᱸ ᱚᱠᱟ ᱠᱚᱨᱮ ᱜᱟᱞᱢᱟᱨᱟᱣ ᱦᱩᱭ ᱠᱟᱱᱟ? ᱟᱞᱮ ᱫᱚᱞᱮ ᱢᱮᱱ ᱞᱮᱫᱟ, ᱮᱱᱛᱮ ᱛᱷᱟᱱᱟ ᱯᱨᱚᱵᱷᱟᱨᱤ ᱦᱚᱸ ᱵᱟᱭ ᱫᱟᱲᱮᱭᱟᱜ ᱠᱟᱱ ᱞᱮᱠᱟᱛᱮ ᱟᱞᱮ ᱞᱮ ᱢᱮᱱ ᱠᱮᱫᱟ, ᱠᱚᱢ ᱥᱮ ᱠᱚᱢ ᱯᱟᱥᱮᱡ ᱢᱚᱬᱮ ᱢᱟᱹᱡᱷᱤ ᱞᱟᱹᱭ ᱛᱮᱫᱚ ᱥᱟᱢᱟᱡᱤᱠ ᱥᱛᱚᱨ ᱠᱟᱱᱟ, ᱯᱟᱥᱮᱡ ᱥᱟᱢᱟᱡᱤᱠ ᱥᱛᱚᱨ ᱛᱮᱫᱚ ᱵᱚᱞᱮ ᱮᱱᱛᱮ ᱥᱚᱢᱟᱫᱷᱟᱱᱚᱜ ᱛᱟᱵᱚᱱ᱾ ᱚᱱᱟ ᱢᱟᱫᱽᱫᱷᱚᱢ ᱛᱮᱦᱚᱸ ᱵᱟᱝ ᱦᱩᱭ ᱞᱮᱱᱟ, ᱪᱟᱞᱟᱣ ᱜᱮ ᱵᱟᱠᱚ ᱪᱟᱞᱟᱜ ᱠᱟᱱᱟ᱾ ᱤᱱᱟᱹ ᱵᱟᱫᱽ ᱨᱮ ᱢᱩᱠᱷᱤᱭᱟᱹ ᱢᱟᱫᱽᱫᱷᱚᱢ ᱛᱮ ᱢᱤᱫ ᱡᱷᱚᱴ ᱵᱟᱹᱭᱴᱷᱟᱹᱠ ᱦᱩᱭ ᱞᱮᱱᱟ᱾ ᱩᱱᱤ ᱢᱟ ᱚᱨ ᱵᱮᱨᱮᱫ ᱠᱟᱛᱮ ᱠᱚ ᱴᱷᱮᱞᱟᱣ ᱨᱮᱥ ᱜᱚᱫ ᱠᱟᱫᱮᱭᱟ, ᱩᱱᱤ ᱢᱟ ᱜᱚᱡᱮ ᱦᱟᱹᱵᱤᱡ ᱨᱮᱭᱟᱜ ᱫᱷᱟᱢᱠᱤ ᱠᱚ ᱮᱢᱟᱣᱟᱫᱮᱭᱟ᱾ ᱟᱪᱪᱷᱟ, ᱢᱩᱠᱷᱤᱭᱟᱹ ᱦᱚᱛᱮᱛᱮ ᱜᱟᱞᱢᱟᱨᱟᱣ ᱦᱩᱭ ᱞᱮᱱᱟ? ᱦᱮᱸ, ᱦᱩᱭ ᱞᱮᱱᱟ᱾ ᱟᱨ ᱢᱩᱠᱷᱤᱭᱟᱹ ᱦᱚᱸ ᱚᱱᱮ ᱚᱱᱠᱟ ᱠᱚ, ᱚᱱᱮᱢ ᱞᱟᱹᱭ ᱠᱮᱫ, ᱚᱱᱠᱟ ᱠᱮᱫᱮᱭᱟ ᱠᱚ? ᱦᱮᱸ, ᱫᱷᱟᱢᱠᱤ ᱠᱮᱫᱮᱭᱟ ᱠᱚ, ᱦᱮᱸ, ᱫᱷᱟᱢᱠᱤ ᱠᱮᱫᱮᱭᱟ ᱠᱚ᱾ ᱟᱫᱚ ᱚᱱᱟ ᱞᱮᱠᱟᱛᱮ ᱥᱟᱹᱨᱤᱜᱮ ᱟᱞᱮᱭᱟᱜ ᱥᱚᱢᱚᱥᱭᱟ ᱫᱚ ᱟᱹᱰᱤ ᱵᱟᱹᱲᱛᱤ ᱮᱱᱛᱮ ᱪᱟᱞᱟᱣ ᱤᱫᱤᱜ ᱠᱟᱱ ᱛᱟᱞᱮᱭᱟ ᱟᱨ ᱟᱹᱰᱤ ᱜᱟᱢᱵᱷᱤᱨ ᱥᱚᱢᱚᱥᱭᱟ ᱨᱮ ᱢᱮᱱᱟᱜ ᱞᱮᱭᱟ ᱱᱤᱛᱚᱜ᱾ ᱟᱞᱮ ᱫᱚ ᱥᱚᱢᱟᱡᱽ ᱨᱮ ᱵᱮᱡᱚᱲᱟᱣ ᱢᱮᱱᱟᱜ ᱞᱮᱭᱟ, ᱟᱞᱮ ᱫᱚ ᱥᱚᱢᱟᱡᱽ ᱠᱷᱚᱡ ᱮᱴᱟᱜ ᱨᱮ ᱢᱮᱱᱟᱜ ᱞᱮᱛᱮ ᱟᱹᱰᱤ ᱛᱮᱫ ᱛᱟᱠᱞᱤᱯ ᱢᱮᱱᱟᱜ ᱞᱮᱭᱟ ᱮᱱᱛᱮ᱾ ᱟᱫᱚ ᱟᱞᱮᱨᱮᱱ ᱞᱮᱠᱷᱟ ᱡᱚᱠᱷᱟ ᱦᱚᱲ ᱠᱚ ᱦᱚᱛᱮ ᱛᱮᱜᱮ ᱱᱚᱝᱠᱟᱱᱟᱜ ᱥᱚᱢᱚᱥᱭᱟ ᱦᱩᱭᱩᱜ ᱠᱟᱱᱟ, ᱥᱮ ᱠᱚᱲᱟ ᱠᱚ ᱦᱚᱛᱮ ᱛᱮ ᱥᱚᱢᱚᱥᱭᱟ ᱦᱩᱭᱩᱜ ᱠᱟᱱᱟ, ᱚᱱᱟ ᱟᱞᱮ ᱵᱟᱞᱮ ᱵᱩᱡᱽ ᱧᱟᱢ ᱫᱟᱲᱮᱭᱟᱜ ᱠᱟᱱᱟ᱾ ᱟᱞᱮᱨᱮᱱ ᱵᱟᱵᱟ ᱢᱮᱱ ᱠᱟᱛᱮ ᱟᱞᱮ ᱢᱟ ᱢᱟᱹᱡᱷᱤ ᱦᱟᱲᱟᱢ ᱞᱮ ᱵᱟᱫᱮ ᱠᱟᱱᱟ, ᱟᱨ ᱩᱱᱤ ᱢᱟ ᱟᱞᱮ ᱢᱤᱫ ᱫᱤᱱ ᱦᱚᱸ ᱦᱚᱯᱚᱱ ᱢᱮᱱ ᱠᱟᱛᱮ ᱵᱟᱭ ᱛᱚᱞᱟᱥ ᱞᱟᱜᱟᱣ ᱟᱠᱟᱫ ᱞᱮᱭᱟ᱾ ᱤᱱᱟᱹᱜᱮ ᱥᱟᱱᱟᱢ ᱠᱷᱚᱡ ᱢᱟᱨᱟᱝ ᱠᱟᱛᱷᱟ ᱫᱚ᱾ ᱟᱨ ᱟᱪᱪᱷᱟ, ᱴᱷᱤᱠ ᱜᱮᱭᱟ᱾ ᱱᱚᱜᱼᱚᱭ ᱱᱩᱭ ᱫᱤᱫᱤ ᱴᱷᱮᱡ ᱠᱷᱚᱡ ᱟᱹᱰᱤ ᱱᱚᱜᱼᱚ ᱱᱚᱝᱠᱟᱱ ᱥᱚᱢᱚᱥᱭᱟ, ᱟᱹᱰᱤ ᱩᱛᱟᱹᱨ ᱱᱩᱠᱩ ᱡᱟᱞᱮ ᱛᱷᱟᱞᱮ ᱨᱮ ᱢᱮᱱᱟᱜ ᱠᱚᱣᱟ᱾ ᱟᱨ ᱱᱚᱜᱼᱚ ᱱᱚᱝᱠᱟ ᱱᱩᱠᱩ ᱚᱠᱚᱭᱟᱜ ᱫᱳᱥ ᱮᱢ ᱢᱮᱱᱟ, ᱵᱩᱡᱷᱟᱹᱣ ᱵᱟᱝ ᱧᱟᱢᱚᱜ ᱠᱟᱱᱟ᱾ ᱢᱮᱱᱠᱷᱟᱱ ᱱᱩᱭ ᱚᱠᱟ ᱢᱟᱹᱡᱷᱤ ᱦᱟᱲᱟᱢ ᱫᱚ ᱱᱩᱭ ᱟᱛᱳ ᱨᱮᱱ ᱢᱩᱞ ᱠᱷᱩᱱᱴᱤ ᱠᱟᱱᱟᱭ, ᱟᱨ ᱢᱩᱞ ᱠᱷᱩᱱᱴᱤ ᱴᱷᱮᱡ ᱱᱚᱜᱼᱚ ᱱᱚᱝᱠᱟ ᱱᱩᱠᱩ ᱵᱷᱚᱨᱥᱟ ᱵᱟᱠᱚ ᱟᱹᱭᱠᱟᱹᱣ ᱫᱟ᱾ ᱪᱮᱫᱟᱜ ᱮᱱᱛᱮ ᱱᱩᱭ ᱢᱩᱞ ᱠᱷᱩᱱᱴᱤ ᱴᱷᱮᱡ ᱱᱩᱠᱩ ᱴᱷᱮᱡ ᱱᱚᱝᱠᱟ ᱥᱩᱞᱩᱠᱮ ᱵᱮᱣᱦᱟᱨ ᱫᱟ, ᱱᱩᱠᱩ ᱴᱷᱮᱡ ᱚᱠᱟ ᱫᱚ ᱟᱨᱦᱚᱸ ᱟᱛᱳ ᱨᱮᱱ ᱢᱮᱱᱟᱜ ᱠᱚᱣᱟ, ᱩᱱᱠᱩ ᱥᱟᱶ ᱱᱚᱝᱠᱟ ᱵᱟᱭ ᱵᱮᱣᱦᱟᱨ ᱫᱟ᱾ ᱱᱚᱣᱟ ᱪᱮᱫ ᱤᱭᱟᱹᱛᱮ ᱱᱩᱭ ᱱᱩᱠᱩ ᱥᱟᱶ ᱱᱚᱝᱠᱟ ᱵᱮᱣᱦᱟᱨ ᱫᱟ? ᱱᱚᱣᱟ ᱜᱮ ᱟᱹᱰᱤ ᱢᱩᱥᱠᱤᱞ ᱨᱮᱭᱟᱜ ᱠᱟᱛᱷᱟ ᱠᱟᱱᱟ, ᱱᱚᱣᱟ ᱜᱮ ᱵᱟᱝ ᱵᱩᱡᱷᱟᱹᱣ ᱧᱟᱢᱚᱜ ᱠᱟᱱᱟ᱾ ᱛᱚᱵᱮ ᱫᱮᱞᱟ ᱟᱨᱦᱚᱸ ᱱᱚᱣᱟ ᱠᱚ ᱠᱟᱛᱷᱟ ᱞᱟᱹᱜᱤᱫ ᱜᱮ ᱟᱨᱦᱚᱸ ᱱᱚᱰᱮ ᱟᱨᱦᱚᱸ ᱢᱤᱫ ᱦᱚᱲ ᱴᱷᱮᱡ ᱟᱨᱦᱚᱸ ᱵᱚᱱ ᱜᱟᱞᱢᱟᱨᱟᱣᱟ᱾ ᱛᱚᱵᱮ ᱡᱚᱦᱟᱨ ᱜᱮ᱾ ᱡᱚᱦᱟᱨ ᱜᱮ᱾ ᱦᱮᱸ, ᱡᱚᱛᱚ ᱠᱷᱚᱡ ᱞᱟᱦᱟᱨᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱠᱟᱱᱟ ᱢᱟᱨᱟᱝ ᱵᱮᱥᱨᱟ᱾ ᱟᱪᱪᱷᱟ, ᱢᱟᱨᱟᱝ ᱵᱮᱥᱨᱟ ᱵᱟᱝ? ᱦᱮᱸ᱾ ᱟᱪᱪᱷᱟ, ᱱᱚᱜᱼᱚᱭ ᱱᱩᱭ ᱫᱤᱫᱤ ᱡᱚᱭ ᱞᱟᱹᱭ ᱠᱮᱫ ᱞᱟᱦᱟᱨᱮ ᱱᱚᱜᱼᱚᱭ ᱱᱚᱜᱼᱚ ᱱᱚᱝᱠᱟ ᱥᱚᱢᱚᱥᱭᱟ, ᱱᱚᱰᱮ ᱱᱚᱣᱟ ᱟᱯᱮ ᱟᱛᱳ ᱨᱮ ᱱᱚᱝᱠᱟᱱᱟᱜ ᱥᱚᱢᱚᱥᱭᱟ, ᱟᱫᱚ ᱱᱚᱣᱟ ᱵᱟᱠᱷᱨᱟ ᱛᱮ ᱟᱢ ᱪᱮᱫ ᱮᱢ ᱵᱟᱲᱟᱭᱟ, ᱢᱟᱥᱮ ᱞᱟᱹᱭ ᱢᱮ᱾ ᱱᱚᱣᱟ ᱵᱟᱠᱷᱨᱟ ᱛᱮ ᱡᱮ ᱱᱩᱭ ᱫᱤᱫᱤ ᱨᱚᱲ ᱠᱮᱫ, ᱥᱟᱹᱦᱤ ᱠᱟᱛᱷᱟ ᱠᱟᱱ ᱜᱮᱭᱟ᱾ ᱟᱨ ᱱᱩᱭᱟᱜ ᱦᱚᱸᱜᱼᱚᱭ ᱱᱚᱣᱟ ᱚᱲᱟᱜ ᱫᱚ ᱱᱩᱭᱟᱜ ᱠᱟᱱ ᱜᱮᱭᱟ᱾ ᱟᱨ ᱱᱩᱭ ᱱᱚᱣᱟ ᱚᱲᱟᱜ ᱱᱩᱭᱟᱜ ᱠᱟᱱ ᱜᱮᱭᱟ? ᱱᱩᱭᱟᱜ ᱠᱟᱱ ᱜᱮᱭᱟ, ᱱᱩᱭ ᱫᱤᱫᱤᱭᱟᱜ ᱠᱟᱱ ᱜᱮᱭᱟ᱾ ᱟᱨ ᱢᱟᱱᱮ ᱱᱚᱸᱰᱮ ᱜᱮ ᱠᱷᱟᱹᱨᱟᱹᱭ ᱠᱟᱫᱟ᱾ ᱟᱫᱚ ᱱᱩᱭ ᱦᱚᱸᱭ ᱢᱮᱱ ᱠᱮᱫᱟ, "ᱟᱯᱮᱭᱟᱜ ᱵᱟᱹᱭᱦᱟᱹᱲ ᱢᱟ ᱟᱹᱰᱤ ᱡᱷᱟᱹᱞ, ᱱᱚᱸᱰᱮ ᱦᱚᱸ ᱠᱷᱟᱹᱞᱤ ᱜᱮᱛᱤᱧ, ᱢᱟ ᱟᱯᱮ ᱱᱚᱸᱰᱮ ᱫᱚ ᱫᱚᱦᱚᱭ ᱯᱮ᱾" ᱟᱫᱚ ᱤᱧ ᱦᱚᱸᱧ ᱢᱮᱱ ᱠᱮᱫᱟ, "ᱥᱟᱹᱨᱤ ᱜᱮ ᱛᱚᱵᱮ, ᱚᱲᱟᱜ ᱢᱟ ᱟᱹᱰᱤ ᱡᱷᱟᱹᱞ ᱛᱟᱞᱮ᱾" ᱟᱫᱚ ᱤᱧ ᱦᱚᱸ ᱩᱥᱟᱹᱨᱟ ᱤᱭᱟᱹᱛᱮ ᱢᱮᱱ ᱠᱮᱫᱟ, "ᱫᱮᱱ ᱛᱚᱵᱮ ᱱᱚᱸᱰᱮ ᱜᱮᱵᱚᱱ ᱫᱚᱦᱚᱭᱟ᱾" ᱟᱨ ᱞᱟᱦᱟ ᱨᱮᱫᱚ ᱵᱚᱞᱮᱧ ᱢᱮᱱᱮᱫ ᱛᱟᱦᱮᱸᱫ ᱵᱟᱹᱭᱦᱟᱹᱲ ᱨᱮᱜᱮᱧ ᱢᱟᱸᱰᱟ ᱦᱚᱪᱚᱭᱟ᱾ ᱟᱫᱚ ᱟᱨᱦᱚᱸᱧ ᱦᱩᱫᱤᱥ ᱵᱟᱲᱟ ᱠᱮᱫᱟ, ᱵᱟᱹᱭᱦᱟᱹᱲ ᱨᱮᱧ ᱢᱟᱸᱰᱟᱭᱟ, ᱛᱚᱵᱮ ᱩᱱᱤ ᱢᱟᱸᱰᱟ ᱵᱟᱞᱟ ᱛᱤᱥᱮ ᱯᱷᱩᱨᱥᱟᱹᱛᱚᱜᱼᱟ, ᱵᱟᱭ ᱯᱷᱩᱨᱥᱟᱹᱛᱚᱜᱼᱟ, ᱛᱤᱱᱟᱹᱜ ᱫᱤᱱ ᱛᱟᱦᱮᱱᱟ ᱵᱟᱹᱭᱦᱟᱹᱲ ᱨᱮᱦᱚᱸ᱾ ᱟᱫᱚᱧ ᱢᱮᱱᱫᱟ, ᱦᱟᱹᱨ ᱛᱚᱵᱮ ᱱᱚᱸᱰᱮ ᱜᱮ ᱱᱩᱭ ᱠᱷᱟᱹᱨᱟᱹᱭ ᱨᱮᱜᱮᱧ ᱟᱹᱜᱩᱭᱟ᱾ ᱟᱫᱚ ᱚᱱᱮ ᱞᱮ ᱢᱮᱱᱫᱟ, ᱛᱚᱵᱮ ᱜᱟᱹᱰᱤ ᱵᱚᱱ ᱟᱹᱜᱩᱭᱟ ᱟᱨ ᱵᱚᱱ ᱢᱟᱸᱰᱟ ᱦᱚᱪᱚᱭᱟ᱾ ᱤᱧ ᱜᱮ ᱵᱚᱞᱮ ᱩᱱᱤ ᱜᱟᱹᱰᱤ ᱵᱟᱞᱟ ᱦᱚᱧ ᱯᱷᱳᱱ ᱟᱫᱮ ᱛᱟᱦᱮᱸᱜᱼᱟ, ᱵᱚᱞᱮ ᱟᱹᱜᱩᱭ ᱢᱮ᱾ ᱟᱫᱚ ᱢᱮᱱ ᱠᱮᱫᱟ, "ᱟᱪᱪᱷᱟ, ᱛᱤᱦᱤᱧ ᱫᱚ ᱵᱟᱹᱧ ᱤᱫᱤᱭᱟ, ᱟᱪᱪᱷᱟ, ᱜᱟᱯᱟᱧ ᱤᱫᱤᱭᱟ᱾" ᱟᱫᱚ ᱥᱟᱹᱨᱤᱜᱮ ᱵᱚᱞᱮ ᱩᱱᱤ ᱟᱹᱜᱩ ᱠᱮᱫᱟ᱾ ᱟᱨ ᱱᱩᱠᱩ ᱫᱚᱠᱚ ᱢᱮᱱ ᱠᱮᱫᱟ, "ᱫᱮᱞᱟ ᱛᱚᱵᱮ ᱵᱚᱱ ᱨᱮᱡ ᱦᱚᱪᱚᱭᱟ ᱟᱵᱚ ᱦᱚᱸ᱾" ᱟᱫᱚ ᱚᱱᱮ ᱱᱩᱠᱩ ᱠᱚ ᱢᱮᱱᱫᱟ ᱵᱚᱞᱮ ᱤᱭᱟᱹ ᱦᱟᱛᱟᱣᱟ, ᱢᱟᱱᱞᱤᱭᱟ ᱩᱱᱤ ᱫᱚ ᱵᱟᱦᱨᱮ ᱨᱮᱱ ᱠᱟᱱᱟ, ᱩᱱᱟᱹᱜ ᱫᱚ ᱨᱚᱲ ᱨᱮᱱᱟᱜ ᱡᱷᱟᱜᱽᱲᱟ ᱨᱮᱱᱟᱜ ᱠᱳᱭ ᱡᱟᱹᱨᱩᱲ ᱵᱟᱹᱱᱩᱜ ᱛᱟᱭᱟ᱾ ᱟᱫᱚ ᱚᱱᱟᱛᱮ ᱟᱞᱮ ᱦᱚᱸ ᱥᱟᱹᱨᱤᱜᱮ ᱟᱭᱢᱟ ᱮᱱᱛᱮ ᱢᱤᱫᱴᱮᱡ ᱡᱚ ᱜᱮ ᱦᱮᱱᱟᱜ ᱦᱩᱲᱩ ᱫᱟᱱᱟ, ᱤᱱᱟᱹ ᱦᱚᱸ ᱵᱟᱞᱮ ᱥᱟᱢᱴᱟᱣ ᱞᱮᱠᱷᱟᱱ ᱫᱚ ᱚᱱᱟ ᱦᱚᱸ ᱢᱤᱫᱴᱟᱝ ᱢᱩᱥᱠᱤᱞ ᱜᱮ ᱨᱮᱱᱟᱜ ᱠᱟᱛᱷᱟ ᱠᱟᱱᱟ᱾ ᱟᱨ ᱱᱤᱭᱟᱹ ᱢᱟ ᱱᱤᱝᱠᱟ ᱵᱤᱛᱟᱹᱣ ᱮᱱᱟ᱾ ᱟᱫᱚ ᱱᱚᱝᱠᱟ ᱱᱚᱝᱠᱟᱱ ᱟᱭᱢᱟ ᱠᱟᱛᱷᱟ᱾ ᱟᱪᱪᱷᱟ, ᱱᱚᱣᱟ ᱚᱠᱟ ᱩᱱᱤ ᱫᱤᱫᱤ ᱞᱟᱹᱭ ᱠᱮᱫ ᱵᱚᱞᱮ ᱱᱚᱜᱼᱚᱭ ᱱᱚᱰᱮ ᱠᱷᱮᱛ ᱢᱮᱱᱟᱜᱼᱟ ᱟᱨ ᱱᱚᱰᱮ ᱠᱚ ᱢᱟᱸᱰᱟ ᱠᱮᱫᱟ ᱟᱨ ᱱᱚᱝᱠᱟᱛᱮ ᱜᱟᱨᱫᱟ ᱚᱴᱟᱝ ᱮᱱᱟ᱾ ᱦᱮᱸ, ᱱᱚᱣᱟ ᱜᱚᱴᱟ ᱱᱚᱣᱟ ᱱᱚᱝᱠᱟ ᱨᱮ ᱥᱟᱵᱷᱟᱵᱤᱠ ᱜᱮᱭᱟ, ᱱᱚᱰᱮ ᱥᱩᱨ ᱨᱮ ᱠᱚ ᱢᱟᱸᱰᱟᱭ ᱠᱷᱟᱡ ᱜᱟᱨᱫᱟ ᱚᱴᱟᱝᱚᱜ ᱜᱮᱭᱟ᱾ ᱦᱮᱸ, ᱜᱟᱨᱫᱟ ᱚᱴᱟᱝᱚᱜ ᱜᱮᱭᱟ᱾ ᱟᱨᱦᱚᱸ ᱱᱤᱛᱚᱜ ᱱᱚᱰᱮ ᱦᱚᱸ ᱵᱟᱜᱟᱱ ᱟᱨ ᱱᱤᱛᱚᱜ ᱵᱚᱞᱮ ᱟᱢᱟᱜ ᱢᱮᱱ ᱫᱚ ᱟᱨᱦᱚᱸ ᱱᱤᱭᱟᱹ ᱠᱟᱱᱟ ᱵᱚᱞᱮ ᱱᱩᱭ ᱫᱤᱫᱤ ᱚᱠᱟᱭ ᱞᱟᱹᱭ ᱠᱮᱫ, ᱚᱠᱟ ᱫᱚ ᱟᱯᱮ ᱯᱮ ᱢᱟᱸᱰᱟᱭ ᱞᱟᱹᱜᱤᱫ ᱯᱮ ᱜᱚᱴᱟ ᱞᱮᱫᱟ᱾ ᱦᱮᱸ᱾ ᱟᱨ ᱟᱯᱮ ᱵᱟᱠᱚ ᱢᱟᱸᱰᱟ ᱦᱚᱪᱚ ᱯᱮ ᱠᱟᱱᱟ᱾ ᱱᱤᱭᱟᱹ ᱠᱟᱱᱟ᱾ ᱦᱮᱸ, ᱱᱚᱣᱟ ᱥᱟᱹᱦᱤ ᱠᱟᱛᱷᱟ ᱠᱟᱱᱟ᱾ ᱥᱟᱹᱦᱤ ᱠᱟᱛᱷᱟ ᱠᱟᱱ ᱜᱮᱭᱟ᱾ ᱟᱨ ᱵᱟᱠᱷᱟᱡ ᱫᱚ ᱟᱫᱚ ᱟᱪᱪᱷᱟ, ᱱᱚᱣᱟ ᱟᱪᱪᱷᱟ, ᱟᱯᱮ ᱱᱚᱜᱼᱚᱭ ᱱᱩᱭ ᱫᱤᱫᱤ ᱞᱟᱹᱭ ᱠᱮᱫᱟ ᱵᱚᱞᱮ ᱱᱮᱜᱼᱮ ᱱᱤᱱᱟᱹᱜ ᱦᱚᱲ ᱱᱚᱜᱼᱚᱭ ᱯᱮ ᱡᱟᱨᱣᱟ ᱟᱠᱟᱱ, ᱱᱩᱠᱩ ᱱᱤᱱᱟᱹᱜ ᱦᱚᱲ ᱴᱷᱮᱡ ᱜᱮ ᱪᱮᱫᱟᱜ ᱱᱚᱣᱟ ᱠᱚ ᱱᱚᱝᱠᱟ ᱵᱮᱣᱦᱟᱨ ᱦᱩᱭᱩᱜ ᱠᱟᱱᱟ? ᱟᱨᱦᱚᱸ ᱟᱛᱳ ᱨᱮ ᱟᱨᱦᱚᱸ ᱨᱟᱭᱚᱛ ᱢᱮᱱᱟᱜ ᱠᱚᱣᱟ, ᱟᱨ ᱩᱱᱠᱩ ᱥᱟᱶ ᱪᱮᱫᱟᱜ ᱵᱟᱝ ᱦᱩᱭᱩᱜ ᱠᱟᱱᱟ? ᱟᱫᱚ ᱵᱚᱞᱮ ᱩᱱᱠᱩᱣᱟᱜ ᱧᱮᱞ ᱨᱮ ᱩᱱᱠᱩᱣᱟᱜ ᱢᱮᱱ ᱨᱮ ᱵᱚᱞᱮ ᱟᱞᱮ ᱫᱚ ᱥᱚᱢᱟᱡᱽ ᱠᱷᱚᱡ ᱠᱚ ᱵᱟᱦᱨᱮ ᱟᱠᱟᱫ ᱞᱮᱭᱟ᱾ ᱟᱫᱚ ᱟᱞᱮ ᱢᱟ ᱜᱟᱹᱞᱛᱤ ᱢᱟ ᱵᱟᱞᱮ ᱵᱩᱡᱷᱟᱹᱣᱮᱫ ᱠᱟᱱ, ᱞᱮ ᱜᱟᱹᱞᱛᱤ ᱠᱟᱜᱼᱟ ᱢᱮᱱᱛᱮ᱾ ᱟᱪᱪᱷᱟ, ᱚᱱᱟ ᱚᱠᱟᱢ ᱢᱮᱱ ᱠᱮᱫᱟ, ᱟᱛᱳ ᱥᱚᱢᱟᱡᱽ ᱠᱷᱚᱡ ᱠᱚ ᱵᱟᱦᱨᱮ ᱟᱠᱟᱫ ᱯᱮᱭᱟ, ᱟᱫᱚ ᱱᱚᱣᱟ ᱫᱚ ᱛᱤᱱᱟᱹᱜ ᱫᱤᱱ ᱨᱮᱠᱚ ᱵᱟᱦᱨᱮ ᱟᱠᱟᱫ ᱯᱮᱭᱟ? ᱱᱚᱣᱟ ᱵᱩᱡᱷᱟᱹᱣ ᱢᱮ, 2023 ᱠᱷᱚᱡ᱾ 2023 ᱠᱷᱚᱡ᱾ 23 ᱠᱷᱚᱡ᱾ ᱟᱫᱚ ᱟᱞᱮ ᱞᱮ ᱢᱮᱱᱫᱟ, ᱟᱪᱪᱷᱟ, ᱮᱱᱛᱮ ᱚᱱᱮ ᱠᱚ ᱢᱮᱱᱟ, ᱞᱟᱹᱲᱦᱟᱹᱭ ᱡᱷᱟᱜᱽᱲᱟ ᱦᱩᱭᱩᱜ ᱜᱮᱭᱟ, ᱟᱨ ᱵᱟᱹᱭ ᱵᱟᱹᱭ ᱛᱮᱦᱚᱸ ᱪᱟᱵᱟᱜ ᱜᱮᱭᱟ᱾ ᱟᱫᱚ ᱵᱟᱝ ᱪᱟᱵᱟᱜ ᱠᱟᱱᱟ᱾ ᱟᱨ ᱛᱚᱵᱮ ᱚᱱᱟ ᱨᱮᱦᱚᱸ ᱞᱮ ᱦᱩᱫᱤᱥ ᱠᱮᱫᱟ, ᱵᱟᱝ ᱛᱚᱵᱮ ᱥᱚᱢᱟᱡᱽ ᱠᱷᱚᱡ ᱵᱚᱞᱮ ᱵᱟᱦᱨᱮ ᱨᱮᱫᱚ ᱛᱟᱦᱮᱱ ᱦᱚᱸ ᱢᱚᱡᱽ ᱫᱚ ᱵᱟᱝ ᱵᱩᱡᱷᱟᱹᱜᱼᱟ᱾ ᱟᱫᱚ ᱡᱟᱦᱟᱸ ᱞᱮᱠᱟᱛᱮ ᱵᱚᱱ ᱡᱩᱛ ᱠᱟᱜᱼᱟ, ᱵᱚᱱ ᱡᱩᱛ ᱦᱚᱪᱚᱭᱟ᱾ ᱟᱫᱚ ᱟᱭᱢᱟ ᱯᱨᱚᱭᱟᱥ ᱟᱞᱮ ᱴᱷᱮᱱ ᱛᱟᱦᱮᱸ ᱠᱟᱱᱟ, ᱵᱚᱞᱮ ᱵᱚᱱ ᱡᱩᱛᱟ, ᱞᱮᱠᱤᱱ ᱟᱛᱳ ᱨᱮᱢᱟ ᱟᱠᱚᱣᱟᱜ ᱪᱮᱫ ᱠᱚ ᱢᱮᱱᱟ ᱚᱱᱠᱟ ᱠᱚ ᱵᱤᱪᱟᱹᱨᱟ᱾ ᱟᱫᱚ ᱟᱞᱮ ᱞᱮ ᱢᱮᱱ ᱠᱮᱫᱟ, ᱴᱷᱤᱠ ᱜᱮᱭᱟ, ᱵᱚᱱ ᱫᱩᱲᱩᱵᱚᱜᱼᱟ ᱟᱛᱳ ᱠᱷᱚᱡ ᱛᱷᱚᱲᱟ ᱵᱟᱦᱨᱮ ᱧᱚᱜ ᱡᱟᱦᱟᱸ ᱥᱮᱫ ᱨᱮᱜᱮ, ᱡᱮᱢᱚᱱ ᱢᱤᱫ ᱵᱟᱨ ᱟᱛᱳ ᱨᱮᱱ ᱠᱷᱚᱡ ᱵᱟᱜᱟᱱ ᱨᱮᱱ ᱦᱚᱸᱠᱚ ᱦᱤᱡᱩᱜ ᱟᱨ ᱵᱚᱱ ᱵᱤᱪᱟᱹᱨᱟ, ᱡᱩᱛ ᱠᱟᱜᱼᱟ ᱵᱚᱱ᱾ ᱟᱫᱚ ᱱᱩᱠᱩ ᱫᱚ ᱵᱟᱠᱚ ᱤᱭᱟᱹᱜᱼᱟ, ᱵᱚᱞᱮ ᱠᱚ ᱢᱮᱱᱟ, ᱟᱞᱮ ᱫᱚ ᱟᱛᱳ ᱠᱷᱚᱡ ᱫᱚ ᱵᱟᱞᱮ ᱪᱟᱞᱟᱜᱼᱟ᱾ ᱟᱨ ᱢᱤᱫ ᱫᱷᱚᱢ ᱵᱚᱞᱮ ᱢᱮᱱ ᱨᱮᱭᱟᱜ ᱠᱟᱛᱷᱟ ᱫᱚ ᱱᱚᱰᱮ ᱠᱷᱚᱡ, ᱟᱛᱳ ᱠᱷᱚᱡ ᱵᱟᱨᱦᱮ ᱨᱮ ᱟᱨᱦᱚᱸ ᱜᱟᱞᱢᱟᱨᱟᱣ ᱯᱮ ᱦᱩᱭ ᱦᱚᱪᱚ ᱞᱮᱫᱟ? ᱦᱮᱸ, ᱢᱤᱫ ᱫᱷᱚᱢ ᱫᱚᱞᱮ ᱦᱩᱭ ᱦᱚᱪᱚ ᱞᱮᱫ ᱜᱮᱭᱟ᱾ ᱚᱱᱟ ᱫᱚ ᱢᱚᱬᱮ ᱢᱟᱺᱡᱷᱤ ᱢᱮᱱᱛᱮ ᱠᱟᱨᱠᱟᱰᱤ ᱵᱟᱹᱭᱥᱤ ᱞᱮ ᱤᱫᱤ ᱞᱮᱫᱟ᱾ ᱟᱪᱪᱷᱟ, ᱠᱟᱨᱠᱟᱰᱤ ᱨᱮᱯᱮ ᱦᱩᱭ ᱦᱚᱪᱚ ᱞᱮᱫᱟ? ᱦᱮᱸ, ᱦᱩᱭ ᱦᱚᱪᱚ ᱞᱮᱫᱟ᱾ ᱱᱚᱣᱟ ᱫᱚ ᱛᱤᱱᱟᱹᱜ ᱫᱤᱱ ᱢᱟᱲᱟᱝ ᱨᱮ? ᱱᱚᱣᱟ ᱫᱚ ᱵᱚᱞᱮ ᱦᱩᱭ, ᱵᱚᱞᱮ ᱱᱮᱸᱰᱟ ᱜᱚᱴᱟᱭᱮᱱᱟ᱾ ᱟᱫᱚ ᱚᱱᱛᱮ ᱩᱱᱠᱩ ᱦᱚᱸ ᱱᱳᱴᱤᱥ ᱠᱚ ᱮᱢᱟ ᱞᱮᱭᱟ, ᱟᱞᱮ ᱫᱚ ᱚᱱᱛᱮ ᱞᱮ ᱱᱳᱴᱤᱥ ᱠᱚ ᱮᱢᱟ ᱞᱮ ᱠᱷᱟᱱ ᱟᱞᱮ ᱫᱚᱞᱮ ᱪᱟᱞᱟᱣ ᱮᱱᱟ, ᱟᱨ ᱩᱱᱠᱩ ᱫᱚ ᱵᱟᱠᱚ ᱪᱟᱞᱟᱣ ᱞᱮᱱᱟ, ᱢᱟᱺᱡᱷᱤ ᱦᱟᱲᱟᱢ ᱫᱚ ᱵᱟᱭ ᱪᱟᱞᱟᱣ ᱞᱮᱱᱟ᱾ ᱟᱫᱚ ᱪᱮᱫ ᱛᱤᱱᱟᱹᱜ, ᱵᱚᱞᱮ ᱤᱧᱟᱹᱜ ᱢᱮᱱ ᱵᱚᱞᱮ ᱛᱤᱱᱟᱹᱜ ᱫᱤᱱ ᱢᱟᱲᱟᱝ ᱨᱮᱭᱟᱜ ᱠᱟᱛᱷᱟ ᱠᱟᱱᱟ ᱱᱚᱣᱟ? ᱵᱚᱞᱮ ᱱᱚᱣᱟ ᱮᱯᱨᱤᱞ ᱛᱟᱦᱮᱸ ᱠᱟᱱᱟ, ᱱᱮᱥ ᱜᱮ, ᱱᱮᱥ ᱜᱮ? 25 ᱜᱮ ᱛᱟᱦᱮᱸ ᱠᱟᱱᱟ, 25 ᱮᱯᱨᱤᱞ᱾ ᱦᱮᱸ᱾ ᱟᱫᱚ ᱮᱯᱨᱤᱞ ᱢᱟᱹᱦᱱᱟᱹ ᱨᱮ? ᱦᱮᱸ, ᱮᱯᱨᱤᱞ ᱢᱟᱹᱦᱱᱟᱹ ᱨᱮ᱾ ᱟᱪᱪᱷᱟ᱾ ᱟᱫᱚ ᱚᱸᱰᱮ ᱪᱮᱫ ᱦᱩᱭᱱᱟ? ᱚᱸᱰᱮ ᱚᱱᱛᱮ ᱟᱞᱮ ᱫᱚᱞᱮ ᱪᱟᱞᱟᱣ ᱮᱱᱟ᱾ ᱟᱪᱪᱷᱟ᱾ ᱟᱞᱮ ᱫᱚ ᱚᱱᱛᱮ ᱞᱮ ᱢᱮᱱᱫᱟ ᱡᱟᱦᱟᱸ ᱞᱮᱠᱟᱛᱮ ᱟᱵᱚᱣᱟᱜ ᱥᱚᱢᱟᱫᱷᱟᱱ ᱪᱤᱠᱟᱛᱮ ᱦᱩᱭᱩᱜ ᱛᱟᱵᱚᱱᱟ᱾ ᱟᱪᱪᱷᱟ᱾ ᱟᱫᱚ ᱟᱞᱮ ᱫᱚ ᱚᱱᱛᱮ ᱡᱟᱦᱟᱸ ᱴᱷᱮᱡ ᱜᱮ ᱢᱟᱱᱞᱤᱭᱟ ᱫᱩᱠ ᱠᱟᱱᱟᱞᱮ, ᱪᱟᱞᱟᱜ ᱜᱮᱞᱮ᱾ ᱟᱫᱚ ᱩᱱᱠᱩ ᱫᱚ ᱟᱞᱮ ᱫᱩᱠ ᱵᱟᱠᱚ ᱵᱩᱡᱷᱟᱹᱣ ᱫᱟ᱾ ᱢᱟᱱᱞᱤᱭᱟ ᱟᱪᱪᱷᱟ, ᱟᱞᱮ ᱞᱮ ᱵᱟᱹᱲᱤᱡ ᱠᱟᱜᱼᱟ, ᱟᱫᱚ ᱫᱮᱞᱟ ᱵᱤᱪᱟᱹᱨ ᱟᱵᱚᱱ᱾ ᱢᱟᱱᱮ ᱟᱞᱮ ᱞᱮ ᱵᱟᱹᱲᱤᱡ ᱠᱷᱟᱱ ᱟᱞᱮ ᱦᱚᱸ ᱮᱱᱛᱮ ᱚᱠᱟ ᱥᱟᱢᱟᱡᱤᱠ ᱟᱫᱷᱟᱨ ᱛᱮ ᱟᱵᱚ ᱵᱚᱱ ᱢᱤᱫ ᱵᱚᱛᱚᱨ ᱥᱮ ᱵᱟᱨ ᱵᱚᱛᱚᱨ ᱵᱚᱱ ᱠᱚᱭᱮᱫ ᱠᱚᱣᱟ, ᱮᱢᱚᱜ ᱟᱞᱮ᱾ ᱟᱫᱚ ᱛᱤᱦᱤᱧ ᱚᱸᱰᱮ ᱦᱚᱸ ᱵᱟᱠᱚ ᱥᱩᱨᱩᱜᱼᱟ, ᱟᱛᱳ ᱠᱷᱚᱱ ᱵᱟᱦᱨᱮ ᱦᱚᱸ ᱵᱟᱠᱚ ᱪᱟᱞᱟᱜᱼᱟ᱾ ᱟᱨ ᱢᱤᱫ ᱫᱷᱚᱢ ᱚᱱᱠᱟᱱᱟᱜ ᱥᱚᱢᱚᱥᱥᱟ ᱦᱩᱭ ᱠᱟᱱᱟ ᱤᱧ ᱟᱫᱚ ᱴᱷᱮᱡ᱾ ᱚᱱᱟ ᱜᱟᱞᱢᱟᱨᱟᱣ ᱨᱮ ᱵᱟᱠᱚ ᱪᱟᱞᱟᱣ ᱞᱮᱱᱟ? ᱱᱤᱭᱟᱹ ᱜᱮ ᱛᱷᱚᱨᱚᱢ ᱢᱮᱱ ᱦᱚᱪᱚᱭᱮᱫᱟ? ᱦᱮᱸ, ᱵᱟᱠᱚ ᱪᱟᱞᱟᱣ ᱞᱮᱱᱟ᱾ ᱵᱟᱠᱚ ᱪᱟᱞᱟᱣ ᱞᱮᱱᱟ᱾ ᱟᱨ ᱚᱱᱟ ᱠᱷᱚᱡ ᱞᱟᱦᱟ, ᱚᱱᱟ ᱠᱷᱚᱡ ᱞᱟᱦᱟᱨᱮ ᱚᱱᱠᱟᱱᱟᱜ ᱥᱚᱢᱚᱥᱥᱟ ᱤᱧ ᱴᱷᱮᱡ ᱦᱩᱭᱱᱟ᱾ ᱤᱧ ᱴᱷᱮᱡ 13ᱴᱤ ᱩᱞ ᱫᱟᱨᱮ ᱛᱟᱦᱮᱸ ᱠᱟᱱᱟ ᱜᱚᱰᱟ ᱥᱮᱫ ᱨᱮ᱾ ᱟᱪᱪᱷᱟ᱾ ᱚᱱᱟ ᱫᱚ ᱱᱚᱣᱟ ᱯᱷᱟᱹᱜᱩᱣᱟᱹ 15 ᱛᱟᱹᱨᱤᱠᱷ ᱧᱤᱫᱟᱹ ᱚᱱᱟ ᱠᱚ ᱢᱟᱜ ᱪᱟᱵᱟ ᱠᱮᱫᱟ᱾ ᱢᱟᱜ ᱪᱟᱵᱟ ᱠᱮᱫᱟ ᱠᱚ? ᱢᱟᱜ ᱪᱟᱵᱟ ᱠᱮᱫᱟ ᱠᱚ᱾ ᱟᱫᱚ ᱮᱱᱛᱮ ᱢᱮᱫ ᱛᱮᱫᱚ ᱵᱟᱹᱧ ᱧᱮᱞ ᱞᱮᱫ ᱠᱚᱣᱟ, ᱢᱟᱱᱮ ᱧᱤᱫᱟᱹ ᱫᱚ ᱚᱠᱚᱭᱮᱢ ᱧᱮᱞᱮᱭᱟ? ᱟᱨ ᱧᱤᱫᱟᱹ ᱫᱚ ᱵᱟᱢ ᱪᱟᱞᱟᱜᱼᱟ᱾ ᱟᱫᱚ ᱛᱮᱦᱮᱧ ᱥᱚᱢᱟᱡᱽ ᱨᱮᱱ ᱦᱚᱲ ᱤᱧ ᱚᱠᱚᱭ ᱠᱚᱠᱚ ᱫᱤᱠᱠᱟᱹᱛ ᱠᱟᱫᱤᱧᱟ, ᱤᱧ ᱫᱚ ᱩᱱᱠᱩ ᱜᱤᱧ ᱢᱮᱛᱟ ᱠᱚ ᱠᱟᱱᱟ᱾ ᱟᱨ ᱱᱚᱣᱟ ᱥᱚᱢᱟᱡᱽ ᱵᱟᱨᱮᱛᱮ, ᱫᱷᱚᱨᱚᱢ ᱵᱟᱨᱮᱛᱮ, ᱚᱱᱟ ᱦᱟᱺᱰᱤ ᱯᱟᱹᱣᱨᱟᱹ ᱧᱩ ᱵᱟᱨᱮᱛᱮ ᱤᱧ ᱫᱚ ᱢᱤᱫ ᱵᱟᱨ ᱠᱟᱛᱷᱟᱧ ᱢᱮᱱᱟ᱾ ᱦᱟᱺᱰᱤ ᱯᱟᱹᱣᱨᱟᱹ ᱫᱚ ᱵᱟᱵᱚᱱ ᱧᱩᱭᱟ, ᱚᱱᱟ ᱵᱟᱨᱮ ᱛᱮᱫᱚ ᱵᱚᱞᱮ ᱠᱚ ᱵᱤᱨᱳᱫ ᱤᱫᱤᱧ ᱠᱟᱱᱟ ᱡᱮ ᱱᱩᱭ ᱫᱚ ᱥᱚᱢᱟᱡᱽ ᱮ ᱵᱤᱨᱳᱫ ᱠᱮᱫᱟ᱾ ᱵᱚᱞᱮ ᱦᱟᱺᱰᱤ ᱯᱟᱹᱣᱨᱟᱹᱢ ᱨᱚᱲᱮᱫ ᱠᱷᱟᱡ ᱚᱱᱟᱛᱮ ᱟᱢ ᱠᱚ ᱵᱤᱨᱳᱫᱮᱫ ᱫᱤᱧᱟ᱾ ᱟᱪᱪᱷᱟ᱾ ᱦᱮᱸ, ᱟᱫᱚ ᱚᱱᱟᱨᱮ ᱵᱚᱞᱮ ᱤᱧ ᱫᱚ ᱢᱟᱱᱮ ᱟᱪᱪᱷᱟ, ᱦᱟᱺᱰᱤ ᱯᱟᱹᱣᱨᱟᱹᱢ ᱵᱤᱨᱩᱫᱟ, ᱟᱫᱚ ᱪᱮᱫ ᱟᱢ ᱫᱚ ᱦᱟᱺᱰᱤ ᱫᱚ ᱵᱟᱢ ᱧᱩᱭ ᱛᱮ? ᱮᱱᱛᱮ ᱤᱧ ᱫᱚ ᱧᱮᱞ ᱫᱟᱹᱧ ᱦᱟᱺᱰᱤ ᱨᱮ ᱵᱟᱹᱲᱤᱡ ᱢᱮᱱᱟᱜᱼᱟ, ᱵᱚᱞᱮ 20 ᱦᱚᱲ ᱦᱚᱸᱢ ᱧᱩ ᱞᱮᱠᱷᱟᱱ ᱟᱢᱮᱢ ᱵᱟᱹᱲᱤᱡᱚᱜᱼᱟ᱾ ᱟᱫᱚ ᱚᱱᱟ ᱦᱩᱫᱤᱥ ᱛᱮᱧ ᱢᱮᱱᱫᱟ ᱪᱮᱫᱟᱜ ᱱᱚᱣᱟ ᱫᱚ ᱵᱟᱹᱲᱤᱡ ᱡᱤᱱᱤᱥ ᱠᱟᱱᱟ, ᱟᱫᱚ ᱚᱱᱟᱛᱮ ᱤᱧ ᱫᱚ ᱦᱟᱺᱰᱤ ᱯᱟᱹᱣᱨᱟᱹ ᱫᱚ ᱵᱟᱹᱧ ᱧᱩᱭᱟ, ᱱᱟᱥᱟ ᱪᱤᱡᱽ ᱜᱮ ᱵᱟᱹᱧ ᱧᱩᱭᱮᱫᱟ᱾ ᱟᱪᱪᱷᱟ, ᱴᱷᱤᱠ ᱜᱮᱭᱟ, ᱟᱢ ᱵᱟᱢ ᱧᱩᱭᱮᱫᱟ, ᱟᱫᱚ ᱥᱟᱶ ᱥᱟᱶᱛᱮ ᱟᱢ ᱵᱟᱢ ᱧᱩᱭᱮᱫ ᱛᱮ ᱩᱱᱠᱩ ᱦᱚᱸ ᱢᱟᱱᱟᱭᱮᱫ ᱠᱚᱣᱟ ᱥᱮ ᱪᱮᱫ ᱞᱮᱠᱟ? ᱵᱚᱞᱮ ᱚᱱᱮ ᱠᱚ ᱢᱮᱱᱟ, ᱥᱠᱩᱞ ᱨᱮᱫᱚ ᱜᱤᱫᱽᱨᱟᱹ ᱫᱚᱭ ᱯᱟᱲᱦᱟᱜ ᱮ ᱢᱮᱛᱟᱢ ᱜᱮᱭᱟ, ᱟᱫᱚ ᱤᱧ ᱫᱚᱧ ᱨᱚᱲ ᱜᱮᱭᱟ, ᱟᱫᱚ ᱤᱧᱟᱹᱜ ᱨᱚᱲ ᱫᱚ ᱪᱮᱫ, ᱟᱢ ᱫᱚ ᱟᱢᱟᱜ ᱠᱩᱥᱤ ᱠᱟᱱᱟ, ᱟᱢ ᱫᱚᱢ ᱧᱩᱭᱟ ᱥᱮ ᱵᱟᱢ ᱧᱩᱭᱟ, ᱟᱢᱟᱜ ᱠᱩᱥᱤ ᱠᱟᱱᱟ᱾ ᱤᱧ ᱫᱚ ᱚᱠᱚᱭ ᱤᱭᱟᱹ ᱠᱟᱛᱮ ᱫᱚ ᱵᱟᱹᱧ ᱢᱮᱱᱫᱟ᱾ ᱤᱧ ᱚᱠᱟ ᱫᱚ ᱤᱧᱟᱹᱜ ᱫᱤᱢᱟᱜᱽ ᱨᱮ ᱪᱮᱫ ᱢᱮᱱᱟᱜᱼᱟ ᱡᱮ ᱦᱟᱺᱰᱤ ᱯᱟᱹᱣᱨᱟᱹ ᱨᱮ ᱵᱟᱹᱲᱤᱡ ᱢᱮᱱᱟᱜᱼᱟ ᱥᱮ ᱢᱚᱡᱽ ᱢᱮᱱᱟᱜᱼᱟ, ᱤᱧ ᱚᱱᱟ ᱧᱮᱞ ᱩᱨᱩᱢ ᱫᱟ᱾ ᱡᱟᱦᱟᱸ ᱛᱤᱱᱟᱹᱜ ᱦᱚᱲ ᱜᱮ, ᱡᱟᱦᱟᱸ ᱛᱤᱱᱟᱹᱜ ᱵᱩᱫᱽᱫᱷᱤᱭᱟᱱ ᱦᱚᱲ ᱜᱮ ᱧᱩ ᱞᱮᱠᱷᱟᱡ ᱫᱚ ᱩᱱᱤ ᱫᱚ ᱵᱩᱞᱩᱜ ᱜᱮᱭᱟ ᱟᱨ ᱩᱱᱤ ᱫᱚ ᱯᱟᱜᱽᱨᱟᱜ ᱜᱮᱭᱟ᱾ ᱚᱱᱟᱛᱮ ᱤᱧ ᱥᱟᱹᱨᱤᱜᱤᱧ ᱢᱮᱱᱫᱟ, ᱵᱚᱞᱮ ᱱᱚᱣᱟ ᱠᱷᱚᱡ ᱯᱮ ᱵᱟᱧᱪᱟᱣ ᱞᱮᱱᱠᱷᱟᱡ᱾ ᱟᱪᱪᱷᱟ, ᱱᱚᱣᱟ ᱠᱚᱫᱚ ᱚᱠᱚᱭ ᱵᱤᱨᱩᱫᱷᱮᱫ ᱢᱮᱭᱟ? ᱚᱠᱚᱭ ᱟᱛᱳ ᱨᱮᱱ ᱥᱮ ᱢᱟᱹᱡᱷᱤ ᱠᱚ ᱥᱮ ᱞᱮᱠᱷᱟ ᱡᱚᱠᱷᱟ ᱦᱚᱲ ᱚᱠᱚᱭ? ᱟᱛᱳ ᱥᱚᱢᱟᱡᱽ ᱨᱮᱱ ᱢᱟᱹᱡᱷᱤ ᱦᱟᱲᱟᱢ, ᱡᱮ ᱚᱱᱟ ᱨᱮᱱ ᱞᱮᱠᱷᱟ ᱡᱚᱠᱷᱟ ᱦᱚᱲ ᱢᱮᱱᱟᱜ ᱠᱚᱣᱟ, ᱩᱱᱠᱩ ᱠᱚ ᱵᱤᱨᱩᱫᱷ ᱮᱫᱟ᱾ ᱟᱪᱪᱷᱟ, ᱢᱟᱹᱡᱷᱤ ᱦᱟᱲᱟᱢ ᱦᱚᱸᱭ ᱵᱤᱨᱩᱫᱷ ᱮᱫᱟ? ᱵᱤᱨᱩᱫᱷ ᱮᱫᱟ᱾ ᱟᱪᱪᱷᱟ᱾ ᱟᱨ ᱩᱱᱠᱩ ᱪᱮᱫ ᱮ ᱢᱮᱱᱫᱟ ᱢᱟᱹᱡᱷᱤ ᱦᱟᱲᱟᱢ ᱫᱚ, ᱟᱞᱮ ᱫᱚᱞᱮ ᱧᱩᱭ ᱜᱮᱭᱟ ᱥᱮ ᱟᱨ ᱟᱢ ᱦᱚᱸ ᱧᱩᱭ ᱢᱮ ᱥᱮ ᱪᱮᱫ ᱞᱮᱠᱟ? ᱟᱢ ᱦᱚᱸ ᱦᱮᱸ, ᱩᱱᱠᱩ ᱠᱚ ᱢᱮᱱᱟ ᱠᱚ, ᱟᱢ ᱥᱚᱢᱟᱡᱽ ᱨᱮ ᱪᱤᱠᱟᱛᱮᱢ ᱛᱟᱦᱮᱱᱟ? ᱡᱮ ᱟᱛᱳ ᱥᱚᱢᱟᱡᱽ ᱨᱮ ᱢᱤᱫ ᱵᱟᱨ ᱠᱟᱹᱢᱤ ᱦᱩᱭᱩᱜ ᱠᱟᱱᱟ ᱥᱚᱢᱟᱡᱽ ᱨᱮᱱᱟᱜ, ᱟᱫᱚ ᱚᱠᱟ ᱫᱚᱠᱚ ᱢᱮᱱᱟ ᱵᱚᱞᱮ ᱢᱮᱨᱚᱢ ᱜᱚᱡᱮ ᱢᱮ ᱥᱮ ᱢᱮᱨᱚᱢ ᱠᱩᱴᱤᱭᱮᱢ ᱥᱮ ᱥᱩᱠᱨᱤ ᱜᱚᱡᱮ ᱢᱮ, ᱚᱱᱟ ᱦᱚᱸ ᱵᱚᱞᱮ ᱤᱧ ᱠᱚ ᱠᱟᱹᱢᱤ ᱦᱚᱪᱚᱭᱤᱧᱟᱹ᱾ ᱟᱫᱚ ᱤᱧ ᱫᱚᱧ ᱢᱮᱱᱟ, ᱱᱚᱣᱟ ᱵᱟᱝ ᱜᱟᱱᱚᱜ ᱛᱤᱧᱟᱹ, ᱵᱟᱹᱧ ᱡᱚᱴᱮᱫᱟ᱾ ᱴᱷᱤᱠ ᱜᱮᱭᱟ, ᱚᱱᱟ ᱵᱚᱫᱚᱞ ᱛᱮ ᱤᱧ ᱨᱮᱱ ᱦᱚᱲᱤᱧ ᱠᱩᱞ ᱠᱚᱣᱟ, ᱵᱚᱞᱮ ᱮᱱᱦᱚᱸᱧ ᱥᱚᱢᱟᱡᱽ ᱨᱤᱧ ᱛᱟᱦᱮᱱᱟ, ᱮᱱᱦᱚᱸ ᱚᱱᱟ ᱠᱟᱹᱢᱤᱧ ᱯᱩᱨᱟᱹᱣᱟ᱾ ᱟᱫᱚ ᱵᱟᱝ ᱟᱢ ᱜᱮ᱾ ᱟᱪᱪᱷᱟ, ᱡᱤᱞ ᱠᱚᱦᱚᱸ ᱵᱚᱞᱮ ᱵᱟᱢ ᱡᱚᱢᱟ ᱥᱮ ᱪᱮᱫ ᱞᱮᱠᱟ? ᱦᱮᱸ, ᱵᱟᱢ ᱡᱚᱴᱮᱫᱟ? ᱦᱮᱸ, ᱵᱟᱹᱧ ᱡᱚᱴᱮᱫᱟ, ᱚᱱᱟ ᱨᱮᱜᱮ ᱛᱷᱚᱨ᱾ ᱟᱪᱪᱷᱟ᱾ ᱵᱟᱹᱧ ᱡᱚᱢ ᱛᱮ ᱵᱟᱹᱧ ᱡᱚᱴᱮᱫᱟ᱾ ᱟᱪᱪᱷᱟ, ᱴᱷᱤᱠ ᱜᱮᱭᱟ, ᱵᱟᱢ ᱡᱚᱴᱮᱫᱟ᱾ ᱛᱚ ᱚᱱᱟ ᱟᱢ ᱠᱚ ᱡᱚᱴᱮᱫ ᱦᱚᱪᱚᱭᱮᱫ ᱢᱮᱭᱟ? ᱦᱮᱸ, ᱤᱧ ᱠᱚ ᱡᱚᱴᱮᱫᱤᱧᱟ᱾ ᱟᱨ ᱱᱚᱝᱠᱟᱱ ᱠᱟᱛᱷᱟ ᱠᱚ ᱢᱮᱛᱟᱢ ᱠᱟᱱᱟ ᱵᱚᱞᱮ ᱚᱱᱟᱨᱮᱢ ᱡᱚᱴᱮᱫ, ᱵᱟᱢ ᱡᱚᱴᱮᱫ ᱠᱷᱟᱡ, ᱚᱱᱟ ᱠᱚ ᱵᱟᱢ ᱡᱚᱴᱮᱫ ᱠᱷᱟᱡ, ᱚᱱᱟ ᱠᱚ ᱵᱟᱢ ᱡᱚᱴᱮᱫ ᱠᱷᱟᱡ ᱪᱤᱠᱟ ᱥᱚᱢᱟᱡᱽ ᱨᱮᱢ ᱛᱟᱦᱮᱱᱟ? ᱱᱚᱣᱟ ᱠᱟᱛᱷᱟ ᱠᱚ ᱢᱮᱛᱟᱢ ᱠᱟᱱᱟ? ᱦᱮᱸ, ᱚᱱᱟ ᱦᱚᱸᱠᱚ ᱢᱮᱱᱫᱟ᱾ ᱪᱮᱫᱟᱜ ᱮᱱᱛᱮ ᱢᱟᱱ ᱞᱤᱭᱟ ᱤᱧ ᱫᱚ ᱢᱤᱫᱴᱮᱡ ᱥᱚᱛᱥᱚᱝ ᱫᱷᱟᱨᱟ ᱨᱮᱱ ᱦᱚᱲ ᱠᱟᱹᱱᱟᱹᱧ, ᱟᱫᱚ ᱚᱱᱟᱛᱮ ᱚᱱᱟ ᱠᱚ ᱵᱟᱹᱧ ᱡᱚᱴᱮᱫᱟ᱾ ᱟᱨ ᱡᱚᱛᱚ ᱠᱚ ᱵᱟᱰᱟᱭ ᱜᱮᱭᱟ, ᱟᱫᱚ ᱩᱱᱠᱩ ᱫᱚ ᱪᱤᱠᱟᱛᱮ ᱤᱧᱟᱹᱜ ᱫᱷᱚᱨᱚᱢ ᱠᱚ ᱵᱟᱹᱲᱤᱡᱟ ᱥᱮ ᱱᱩᱭ ᱪᱤᱠᱟᱛᱮᱵᱚᱱ ᱧᱩᱨᱦᱟᱹᱭᱮᱭᱟ, ᱚᱱᱟ ᱠᱷᱚᱡ ᱚᱱᱟ ᱵᱚᱱ ᱠᱟᱹᱢᱤ ᱦᱚᱪᱚᱭᱮᱭᱟ, ᱪᱤᱠᱟᱛᱮ ᱥᱚᱢᱟᱡᱽ ᱨᱮ ᱠᱷᱟᱡ ᱛᱟᱦᱮᱱᱚᱜᱼᱟ᱾ ᱟᱫᱚ ᱚᱱᱮ ᱚᱱᱠᱟ ᱟᱠᱚᱣᱟᱜ ᱦᱩᱫᱤᱥ ᱫᱚ ᱚᱱᱟ ᱠᱟᱱᱟ᱾ ᱟᱨ ᱡᱮ ᱩᱞ ᱫᱟᱨᱮ ᱠᱚ ᱢᱟᱜ ᱟᱠᱟᱫ ᱛᱤᱧᱟᱹ, ᱚᱱᱟ ᱨᱮᱦᱚᱸ ᱛᱷᱟᱱᱟ ᱦᱟᱹᱵᱤᱡ ᱠᱟᱛᱷᱟ ᱪᱟᱞᱟᱣ ᱞᱮᱱᱟ᱾ ᱛᱷᱟᱱᱟ ᱨᱮᱦᱚᱸ ᱢᱮᱛᱟ ᱠᱚᱣᱟ, "ᱟᱪᱪᱷᱟ, ᱫᱮᱞᱟ ᱛᱷᱟᱱᱟ ᱠᱚ ᱜᱟᱞᱢᱟᱨᱟᱣ, ᱪᱮᱫᱟᱜ ᱮᱱᱦᱚᱸ ᱵᱚᱱ ᱪᱟᱵᱟ ᱠᱟᱜᱼᱟ?" ᱞᱮᱠᱤᱱ ᱛᱷᱟᱱᱟ ᱦᱚᱸ ᱵᱟᱠᱚ ᱪᱟᱞᱟᱜᱼᱟ᱾ ᱟᱫᱚ ᱚᱱᱟᱜᱮ ᱟᱞᱮ ᱞᱮ ᱦᱩᱫᱤᱥ ᱮᱫᱟ ᱡᱮ ᱱᱚᱣᱟ ᱥᱚᱢᱟᱡᱽ ᱫᱚ ᱵᱚᱞᱮ ᱱᱚᱝᱠᱟ ᱜᱮ ᱛᱟᱦᱮᱱ ᱛᱟᱞᱮᱭᱟ ᱥᱮ ᱡᱩᱛᱩᱜ ᱛᱟᱞᱮᱭᱟ᱾ ᱟᱫᱚ ᱛᱚᱵᱮ ᱱᱚᱰᱮ ᱱᱟᱦᱟᱜ ᱤᱧ ᱵᱩᱡᱷᱟᱹᱣᱮᱫ ᱛᱟᱢᱟ ᱟᱢᱟᱜ ᱠᱟᱛᱷᱟ, ᱵᱚᱞᱮ ᱚᱠᱟ ᱫᱚ ᱚᱱᱮᱢ ᱞᱟᱹᱭ ᱠᱮᱫ ᱦᱟᱺᱰᱤ ᱯᱟᱹᱣᱨᱟᱹ᱾ ᱦᱮᱸ, ᱦᱟᱺᱰᱤ ᱯᱟᱹᱣᱨᱟᱹ᱾ ᱟᱨ ᱥᱟᱶᱛᱮ ᱚᱠᱟ ᱫᱚ ᱚᱱᱮ ᱟᱢ ᱚᱱᱟ ᱡᱤᱞ ᱠᱚ ᱵᱟᱢ ᱡᱚᱴᱮᱫᱟ, ᱦᱮᱸ, ᱵᱟᱢ ᱡᱚᱢᱟ, ᱵᱟᱢ ᱡᱚᱴᱮᱫᱟ᱾ ᱦᱮᱸ᱾ ᱟᱨ ᱚᱱᱟ ᱠᱚᱠᱚ ᱟᱢ ᱠᱚ ᱡᱚᱴᱮᱫ ᱦᱚᱪᱚᱭᱮᱫ ᱢᱮᱭᱟ, ᱦᱟᱺᱰᱤ ᱯᱟᱹᱣᱨᱟᱹ ᱠᱚ ᱧᱩ ᱦᱚᱪᱚᱭᱮᱫ ᱢᱮᱭᱟ᱾ ᱛᱚᱵᱮ ᱥᱟᱯᱷᱟ ᱥᱟᱹᱯᱷᱤ ᱛᱮ ᱱᱤᱭᱟᱹᱧ ᱢᱮᱱ ᱠᱮᱭᱟ, ᱵᱚᱞᱮ ᱟᱢ ᱱᱚᱣᱟ ᱠᱚ, ᱚᱱᱟ ᱠᱚᱠᱚ ᱡᱚᱴᱮᱫ ᱦᱚᱪᱚᱭᱮᱫ ᱢᱮᱭᱟ, ᱦᱟᱺᱰᱤ ᱠᱚ ᱧᱩ ᱦᱚᱪᱚᱭᱮᱫ ᱢᱮᱭᱟ, ᱟᱨ ᱦᱟᱺᱰᱤ ᱡᱩᱫᱤ ᱵᱟᱢ ᱧᱩᱭ ᱠᱷᱟᱡ, ᱚᱱᱟ ᱠᱚ ᱵᱟᱢ ᱡᱚᱴᱮᱫ ᱠᱷᱟᱡ, ᱛᱚᱵᱮ ᱥᱚᱢᱟᱡᱽ ᱠᱷᱚᱡ ᱵᱟᱦᱨᱮ᱾ ᱵᱟᱦᱨᱮ᱾ ᱱᱤᱭᱟᱹ ᱠᱟᱛᱷᱟ ᱜᱮᱛᱚᱢ ᱢᱮᱱ ᱦᱚᱪᱚᱭᱮᱫᱟ? ᱦᱮᱸ᱾ ᱟᱨ ᱛᱷᱚᱲᱟ ᱜᱟᱱ ᱱᱚᱣᱟ ᱡᱟᱭᱜᱟ ᱨᱮᱱᱟᱜ ᱢᱤᱫᱴᱮᱡ ᱟᱵᱮᱫᱚᱱ ᱤᱧ ᱮᱢ ᱞᱮᱫᱟ, ᱚᱱᱟ ᱛᱮᱦᱚᱸ ᱵᱷᱤᱛᱨᱤ ᱨᱮᱫᱚ ᱵᱷᱤᱛᱨᱤ ᱢᱮᱱᱟᱜᱼᱟ ᱯᱟᱥᱮᱡ ᱤᱧ ᱵᱩᱡᱷᱟᱹᱣ ᱮᱫᱟ᱾ ᱮᱱᱛᱮ ᱠᱷᱟᱡ ᱤᱱᱟᱹᱜ ᱦᱟᱹᱵᱤᱡ ᱫᱚ ᱱᱚᱣᱟ ᱠᱟᱠᱷᱟᱱ ᱛᱮᱫᱚ ᱵᱟᱠᱚ ᱱᱚᱝᱠᱟ ᱠᱤᱧᱟᱹ᱾ ᱟᱫᱚ ᱡᱮ ᱢᱤᱫᱴᱮᱡ ᱡᱟᱹᱢᱤᱱ ᱨᱮᱱ ᱢᱟᱱᱥᱤᱡ ᱠᱚ ᱪᱟᱵᱟ ᱩᱛᱟᱹᱨ ᱮᱱᱟ᱾ ᱟᱫᱚᱧ ᱢᱮᱱ, ᱴᱷᱤᱠ ᱜᱮᱭᱟ, ᱪᱟᱵᱟᱭᱮᱱᱟ, ᱤᱧ ᱟᱵᱮᱫᱚᱱ ᱤᱧ ᱚᱞ ᱠᱮᱫᱟ, ᱡᱟᱦᱟᱱ ᱵᱟᱹᱲᱤᱡ ᱢᱟ ᱵᱟᱝ ᱠᱟᱱᱟ, ᱟᱛᱳ ᱨᱮᱱ ᱦᱚᱲ ᱵᱚᱱ ᱵᱤᱪᱟᱹᱨᱟ, ᱤᱧ ᱚᱫᱷᱤᱠᱟᱨ ᱤᱧ ᱦᱩᱭᱩᱜ ᱠᱷᱟᱱ ᱴᱷᱤᱠ ᱜᱮᱭᱟ, ᱟᱨ ᱵᱟᱝᱠᱷᱟᱱ ᱫᱚ ᱪᱮᱫ ᱟᱯᱮ ᱴᱷᱮᱱ ᱤᱧ ᱞᱟᱹᱲᱦᱟᱹᱭᱟ? ᱤᱧ ᱫᱚ ᱵᱟᱹᱧ ᱞᱟᱹᱲᱦᱟᱹᱭᱟ᱾ ᱟᱪᱪᱷᱟ, ᱚᱱᱟ ᱡᱟᱭᱜᱟ ᱡᱩᱢᱤ ᱨᱮᱭᱟᱜ ᱮᱢ ᱞᱟᱹᱭ ᱠᱮᱫᱟ, ᱵᱚᱞᱮ ᱚᱱᱟ ᱵᱚᱝᱥᱚᱡᱽ ᱨᱮᱱ ᱫᱚᱠᱚ ᱢᱩᱪᱟᱹᱫ ᱮᱱᱟ? ᱦᱮᱸ, ᱢᱩᱪᱟᱹᱫ ᱜᱮᱭᱟ ᱠᱚ᱾ ᱟᱫᱚ ᱚᱱᱟᱛᱮ ᱤᱧ ᱦᱚᱸ ᱚᱱᱟ ᱟᱫᱚ ᱚᱱᱟ ᱡᱟᱹᱢᱤᱱ ᱫᱚ ᱚᱠᱚᱭ ᱦᱟᱛ ᱨᱮ ᱢᱮᱱᱟᱜᱼᱟ? ᱚᱱᱟ ᱠᱚ ᱡᱟᱹᱢᱤᱱ ᱫᱚ ᱢᱟᱹᱡᱷᱤ ᱦᱟᱲᱟᱢ ᱴᱷᱮᱡ ᱢᱮᱱᱟᱜᱼᱟ᱾ ᱩᱱᱠᱩ ᱞᱮᱠᱷᱟ ᱡᱚᱠᱷᱟ ᱦᱚᱲ ᱢᱮᱱᱟᱜ ᱠᱚᱣᱟ, ᱡᱚᱢ ᱵᱚᱞᱮ ᱟᱛᱳ ᱨᱮᱱ ᱥᱚᱢᱟᱡᱽ ᱨᱮᱱ ᱫᱟᱵᱟᱝ ᱢᱟᱪᱷᱟ ᱦᱚᱲ ᱴᱷᱮᱡ ᱢᱮᱱᱟᱜᱼᱟ᱾ ᱟᱫᱚ ᱚᱱᱟᱛᱮ ᱮᱱᱛᱮ ᱱᱮ ᱦᱚᱲ ᱫᱚ ᱟᱠᱚᱣᱟᱜ ᱢᱚᱱᱮ ᱨᱮᱠᱚ ᱢᱮᱱᱫᱟ, ᱱᱚᱣᱟ ᱠᱟᱛᱷᱟ ᱟᱢ ᱨᱚᱲ ᱠᱷᱟᱡ ᱫᱚ ᱟᱢᱟᱜ ᱫᱚ ᱱᱚᱝᱠᱟ ᱦᱟᱞ ᱜᱮ ᱛᱟᱦᱮᱱ ᱛᱟᱢᱟ᱾ ᱟᱪᱪᱷᱟ, ᱚᱱᱟ ᱨᱮᱫᱚ ᱟᱢ ᱪᱮᱫ ᱮᱢ ᱢᱮᱱ ᱦᱚᱪᱚᱭᱮᱫᱟ? ᱤᱧ ᱫᱚ ᱚᱱᱟ ᱡᱟᱢᱤᱱ ᱵᱤᱥᱚᱭ ᱛᱮ? ᱡᱟᱢᱤᱱ ᱵᱤᱥᱚᱭ ᱫᱚ ᱪᱮᱫ, ᱢᱟᱱ ᱞᱤᱭᱟ ᱟᱛᱳ ᱥᱚᱢᱟᱡᱽ ᱨᱮ ᱵᱟᱝ ᱯᱷᱟᱥᱞᱟᱜᱼᱟ, ᱠᱳᱨᱴ ᱨᱮᱵᱚᱱ ᱧᱮᱞᱟ᱾ ᱟᱫᱚ ᱥᱚᱢᱟᱡᱽ ᱠᱷᱚᱱ ᱫᱚ ᱤᱧ ᱫᱚ ᱪᱮᱫᱟᱜ ᱮᱢ ᱵᱷᱮᱜᱟᱨᱤᱧᱟ? ᱥᱚᱢᱟᱡᱽ ᱫᱚ ᱥᱚᱢᱟᱡᱽ ᱠᱟᱱᱟ, ᱡᱚᱛᱚ ᱦᱚᱲᱟᱜ ᱠᱟᱱᱟ᱾ ᱟᱪᱪᱷᱟ, ᱱᱚᱰᱮ ᱱᱟᱦᱟᱜ ᱱᱟᱥᱮᱭᱟᱜ ᱫᱤᱥᱚᱢ ᱦᱚᱲ ᱱᱟᱦᱟᱜ ᱵᱟᱠᱚ ᱵᱩᱡᱷᱟᱹᱣᱮᱫ ᱛᱟᱢᱟ᱾ ᱚᱠᱟ ᱫᱚ ᱡᱟᱢᱤᱱᱮᱢ ᱞᱟᱹᱭ ᱠᱮᱫᱟ, ᱚᱱᱟ ᱵᱚᱝᱥᱚ ᱴᱷᱮᱱ ᱠᱚ ᱪᱟᱵᱟᱭᱮᱱᱟ᱾ ᱦᱮᱸ᱾ ᱟᱫᱚ ᱩᱱᱠᱩ ᱠᱚ ᱪᱟᱵᱟᱭᱮᱱ ᱠᱷᱟᱡ, ᱛᱚᱵᱮ ᱚᱱᱟ ᱢᱟ ᱢᱟᱹᱡᱷᱤ ᱴᱷᱮᱡ ᱢᱮᱱᱟᱜᱼᱟ᱾ ᱦᱮᱸ, ᱟᱨ ᱢᱟᱹᱡᱷᱤ ᱥᱮ ᱴᱷᱮᱡ ᱢᱮᱱᱟᱜᱼᱟ, ᱥᱟᱶ ᱥᱟᱶᱛᱮᱢ ᱞᱟᱹᱭ ᱠᱮᱫᱟ, ᱚᱠᱚᱭ ᱠᱚ ᱫᱚᱵᱚᱝ ᱢᱟᱪᱷᱟ ᱦᱚᱲ ᱢᱮᱱᱟᱜ ᱠᱚᱣᱟ, ᱦᱮᱸ᱾ ᱩᱱᱠᱩ ᱴᱷᱮᱡ ᱢᱮᱱᱟᱜᱼᱟ᱾ ᱟᱫᱚ ᱚᱱᱟ ᱨᱮᱫᱚ ᱟᱢ ᱪᱮᱫ ᱮᱢ ᱢᱮᱱ ᱦᱚᱪᱚᱭᱮᱫᱟ, ᱵᱚᱞᱮ ᱚᱱᱟᱢ ᱠᱚᱭᱮᱫ ᱠᱚᱣᱟ ᱥᱮ ᱪᱮᱫ ᱞᱮᱠᱟ ᱚᱱᱟ? ᱱᱤᱛ ᱫᱷᱟᱹᱵᱤᱡ ᱫᱚ ᱮᱱᱛᱮ ᱵᱟᱹᱧ ᱠᱚᱭ ᱟᱠᱟᱫ ᱠᱚᱣᱟ᱾ ᱟᱪᱪᱷᱟ᱾ ᱩᱱᱠᱩ ᱫᱚ ᱱᱤᱛ ᱦᱚᱸ ᱟᱸᱫᱟᱠ ᱛᱮᱜᱮ ᱠᱚ ᱢᱮᱱᱟ, "ᱡᱟᱭᱜᱟ ᱨᱮᱡ ᱞᱮᱭᱟ ᱱᱩᱭ ᱫᱚ᱾" ᱟᱫᱚ ᱚᱱᱟᱛᱮ ᱩᱱᱠᱩ ᱫᱚ ᱠᱚ ᱢᱮᱱ ᱠᱮᱫᱟ, "ᱱᱩᱭ ᱫᱚ ᱞᱟᱦᱟ ᱨᱮᱵᱚᱱ ᱥᱟᱭᱤᱰ ᱠᱷᱟᱡ ᱫᱚ ᱚᱠᱚᱭ ᱱᱩᱭ ᱥᱟᱶᱛᱮ ᱛᱟᱦᱮᱱᱟ, ᱚᱠᱚᱭ ᱜᱚᱲᱚᱣᱟᱭᱟ?" ᱟᱪᱪᱷᱟ, ᱢᱚᱛᱞᱚᱵ ᱚᱱᱟ ᱠᱟᱱᱟ᱾ ᱚᱱᱠᱟᱱᱟᱜ ᱠᱟᱛᱷᱟᱢ ᱢᱮᱱ ᱞᱮᱜᱟᱣ ᱟᱠᱟᱫ ᱠᱚᱣᱟ, ᱵᱚᱞᱮ ᱪᱮᱠᱟ ᱛᱮᱠᱚ ᱵᱩᱡᱷᱟᱹᱣ ᱠᱚ ᱧᱟᱢ ᱱᱩᱭ ᱫᱚᱭ ᱨᱮᱡ ᱮᱫ ᱞᱮᱭᱟ ᱥᱮ ᱪᱮᱠᱟ ᱞᱮᱭᱟ, ᱚᱱᱟ ᱡᱟᱦᱟᱸᱢ ᱢᱮᱱ ᱞᱮᱜᱟᱣ ᱟᱠᱟᱫ ᱠᱚᱣᱟ ᱥᱮ ᱵᱟᱝ? ᱤᱧ ᱵᱟᱹᱧ ᱢᱮᱱ ᱟᱠᱟᱫ ᱠᱚᱣᱟ᱾ ᱪᱮᱫᱟᱜ ᱤᱧ ᱢᱮᱱ ᱠᱟᱜ, ᱢᱟᱱ ᱞᱤᱭᱟ ᱤᱧ ᱦᱚᱸ ᱱᱤᱛᱚᱜ ᱤᱧᱟᱹᱜ ᱦᱟᱛ ᱨᱮ ᱡᱟᱦᱟᱱᱟᱜ ᱚᱱᱠᱟᱱᱟᱜ ᱦᱟᱛᱤᱭᱟᱨ ᱥᱮ ᱡᱮ ᱚᱱᱠᱟᱱ ᱠᱟᱜᱚᱡᱽ ᱤᱧ ᱴᱷᱮᱱ ᱵᱟᱹᱱᱩᱜ ᱛᱤᱧ ᱛᱮ ᱤᱧ ᱦᱚᱸ ᱵᱟᱹᱧ ᱨᱚᱲ ᱮᱫᱟ᱾ ᱢᱟᱱ ᱞᱤᱭᱟ ᱛᱤᱨᱮ ᱤᱧ ᱴᱷᱮᱱ ᱚᱱᱟ ᱦᱩᱭ ᱞᱮᱱᱠᱷᱟᱱ ᱢᱮᱱ ᱜᱮ᱾ ᱟᱫᱚ ᱚᱱᱟᱛᱮ ᱱᱤᱛ ᱦᱟᱹᱵᱤᱡ ᱫᱚ ᱪᱮᱫ ᱦᱚᱸ ᱵᱟᱹᱧ ᱢᱮᱱ ᱟᱠᱟᱫ ᱠᱚᱣᱟ᱾ ᱟᱨ ᱩᱱᱠᱩ ᱫᱚ ᱚᱱᱟ ᱦᱩᱫᱤᱥ ᱠᱟᱱ ᱜᱮᱭᱟ ᱡᱮ ᱱᱩᱭ ᱵᱚᱱ ᱥᱟᱭᱤᱰ ᱠᱟᱭ ᱠᱷᱟᱡ ᱛᱚᱵᱮ ᱚᱠᱚᱭ ᱜᱚᱲᱚᱣᱟᱭᱟ? ᱛᱚᱵᱮ ᱟᱯᱱᱮ ᱟᱯᱮ ᱛᱷᱤᱨᱚᱜᱼᱟ᱾ ᱟᱪᱪᱷᱟ, ᱱᱚᱰᱮ ᱱᱟᱦᱟᱜ ᱫᱤᱥᱚᱢ ᱦᱚᱲ ᱠᱚ ᱧᱮᱧᱮᱞ ᱠᱟᱱᱟ, ᱟᱫᱚ ᱱᱤᱛᱚᱜ ᱱᱟᱦᱟᱜ ᱟᱢᱟᱜ ᱠᱚ ᱵᱩᱡᱷᱟᱹᱣ ᱛᱟᱢᱟ, ᱵᱚᱞᱮ ᱚᱱᱟ ᱡᱟᱢᱤᱱ ᱫᱚ ᱪᱮᱫ ᱟᱢᱟᱜ ᱢᱚᱱᱮᱛᱮ ᱱᱤᱛᱚᱜ ᱪᱮᱫ ᱟᱢᱮᱢ ᱢᱮᱱᱫᱟ, ᱵᱚᱞᱮ ᱚᱱᱟᱧ ᱠᱚᱭ ᱠᱚᱣᱟ ᱥᱮ ᱩᱱᱠᱩ ᱴᱷᱮᱱ ᱜᱮ ᱛᱟᱦᱮᱸ ᱦᱚᱪᱚᱣᱟᱱ ᱥᱮ ᱪᱮᱫ ᱞᱮᱠᱟᱢ ᱢᱮᱱᱫᱟ? ᱤᱧ ᱫᱚ ᱱᱤᱛᱚᱜ ᱫᱚ ᱵᱟᱹᱧ ᱠᱚᱭᱮᱫ ᱠᱚᱣᱟ, ᱟᱨ ᱡᱚ ᱚᱱᱟᱨᱮ ᱤᱧ ᱚᱫᱷᱤᱠᱟᱨᱤᱧ ᱦᱩᱭ ᱞᱮᱱᱠᱷᱟᱱ ᱫᱚᱧ ᱨᱚᱲ ᱜᱮᱭᱟ ᱦᱟᱸᱜ᱾ ᱟᱫᱚ ᱱᱤᱛᱚᱜ ᱫᱚ ᱚᱱᱛᱮ ᱱᱤᱛᱚᱜ ᱤᱧ ᱴᱷᱮᱱ ᱡᱟᱦᱟᱱᱟᱜ ᱩᱱᱟᱹᱜ ᱟᱫᱚ ᱡᱟᱦᱟᱱ ᱚᱱᱠᱟᱱ ᱟᱴᱠᱟᱨᱮᱢ ᱟᱹᱭᱠᱟᱹᱣ ᱫᱟ ᱵᱚᱞᱮ ᱚᱱᱟ ᱠᱚᱨᱮ ᱟᱢ ᱚᱫᱷᱤᱠᱟᱨᱮᱢ ᱦᱩᱭᱩᱜᱼᱟ ᱥᱮ ᱪᱮᱫ ᱞᱮᱠᱟ? ᱚᱱᱟᱨᱮ ᱚᱫᱷᱤᱠᱟᱨ ᱤᱧ ᱦᱩᱭᱩᱜ ᱠᱟᱱᱟ᱾ ᱟᱪᱪᱷᱟ᱾ ᱦᱮᱸ, ᱚᱱᱟ ᱛᱮᱜᱮ ᱤᱧ ᱦᱚᱸ ᱚᱱᱟᱧ ᱨᱚᱲ ᱮᱫᱟ ᱟᱨ ᱥᱮᱧ ᱟᱵᱮᱫᱚᱱᱤᱧ ᱮᱢ ᱠᱟᱫᱟ᱾ ᱡᱮ ᱚᱱᱟ ᱟᱵᱮᱫᱚᱱᱤᱧ ᱮᱢ ᱠᱟᱛᱮ ᱜᱮ ᱚᱱᱟ ᱩᱱᱟᱹᱜ ᱫᱩᱥᱢᱟᱱᱤ ᱫᱚ ᱦᱩᱭᱱᱟ᱾ ᱟᱫᱚ ᱚᱱᱟᱛᱮ ᱟᱨ ᱚᱱᱟᱨᱮ ᱵᱚᱞᱮ ᱚᱱᱠᱟ ᱠᱚ ᱱᱟᱹᱛᱤᱡᱟ ᱠᱤᱫᱤᱧᱟ, ᱱᱩᱭ ᱵᱚᱱ ᱯᱟᱨᱮᱥᱟᱱ ᱪᱟᱵᱟᱭᱮᱭᱟ᱾ ᱯᱟᱨᱮᱥᱟᱱ ᱢᱚᱛᱞᱚᱵ ᱠᱷᱮᱛᱤ ᱨᱮ, ᱪᱟᱥᱵᱟᱥ ᱨᱮ, ᱵᱚᱞᱮ ᱢᱤᱫ ᱥᱟᱞ ᱱᱚᱣᱟ 24 ᱨᱮ ᱫᱚ ᱤᱧ ᱫᱚ ᱠᱷᱮᱛᱤ ᱵᱟᱹᱧ ᱠᱷᱮᱛᱤ ᱫᱟᱲᱮᱭᱟᱫᱟ᱾ ᱪᱮᱫᱟᱜ ᱵᱚᱞᱮ, ᱮᱱᱛᱮ ᱚᱠᱟ ᱞᱮᱠᱟᱛᱤᱧ ᱤᱫᱤᱭᱟ, ᱩᱱᱠᱩᱣᱟᱜ ᱠᱟᱱ ᱜᱮ᱾ ᱟᱫᱚ ᱤᱧ ᱢᱟ ᱵᱮᱜᱟᱨ ᱦᱚᱲ ᱠᱟᱹᱱᱟᱹᱧ, ᱟᱫᱚ ᱤᱧ ᱫᱚ ᱵᱮᱜᱟᱨ ᱦᱚᱲ ᱤᱭᱟᱹᱛᱮ ᱟᱢ ᱫᱚᱢ ᱵᱮᱜᱟᱨ ᱦᱚᱲ ᱠᱟᱱᱟ, ᱟᱢ ᱫᱚ ᱵᱟᱞᱮ ᱯᱟᱨᱚᱢ ᱦᱚᱪᱚ ᱟᱢᱟ᱾ ᱟᱫᱚ ᱚᱱᱟᱛᱮ ᱥᱟᱹᱨᱤᱜᱮ 24 ᱨᱮᱫᱚ ᱤᱧᱟᱹᱜ ᱠᱷᱮᱛ ᱫᱚ ᱯᱟᱹᱲᱛᱤ ᱜᱮ ᱛᱟᱦᱮᱸᱭᱮᱱᱟ᱾ ᱯᱟᱹᱲᱛᱤ ᱜᱮ ᱛᱟᱦᱮᱸᱭᱮᱱᱟ᱾ ᱛᱟᱦᱮᱸᱭᱮᱱᱟ᱾ ᱟᱨ ᱱᱮᱥ ᱫᱚ? ᱟᱨ ᱱᱮᱥ ᱫᱚ ᱮᱱᱛᱮ ᱡᱟᱦᱟᱸ ᱞᱮᱠᱟᱛᱮ ᱮᱱᱦᱚᱸ ᱵᱚᱞᱮ ᱵᱚᱞᱮᱧ ᱥᱤ ᱠᱮᱫ ᱜᱮᱭᱟ ᱟᱨᱤᱧ ᱨᱚᱦᱚᱭ ᱠᱮᱫᱟ, ᱡᱚ ᱜᱮ ᱮᱱᱦᱚᱸ ᱦᱩᱭ ᱟᱠᱟᱱᱟ᱾ ᱟᱫᱚ ᱦᱳᱭ, ᱟᱢᱟ ᱱᱤᱛᱚᱜ ᱟᱨᱦᱚᱸ ᱱᱚᱜᱼᱚᱭ ᱠᱚ ᱢᱟᱱᱰᱟ ᱵᱟᱠᱚ ᱢᱟᱱᱰᱟ ᱦᱚᱪᱚ ᱱᱤᱛᱚᱜ ᱵᱟᱠᱚ ᱢᱟᱱᱰᱟ ᱦᱚᱪᱚᱣᱟᱢ ᱠᱟᱱᱟ᱾ ᱟᱫᱚ ᱥᱟᱹᱨᱤᱜᱤᱧ ᱟᱪᱪᱷᱟ, ᱱᱚᱰᱮ ᱟᱹᱰᱤ ᱰᱷᱮᱨ ᱠᱟᱛᱷᱟ ᱱᱟᱦᱟᱜ ᱟᱢᱟᱜ ᱦᱚᱸᱧ ᱟᱸᱡᱚᱢ ᱠᱮᱫ ᱛᱟᱢᱟ ᱟᱨ ᱟᱹᱰᱤ ᱰᱷᱮᱨ ᱠᱟᱛᱷᱟ ᱜᱮᱢ ᱞᱟᱹᱭ ᱠᱮᱫᱟ᱾ ᱟᱨ ᱥᱟᱶᱛᱮ ᱱᱩᱠᱩ ᱱᱟᱦᱟᱜ ᱟᱭᱢᱟ ᱰᱷᱮᱨ ᱢᱮᱱᱟᱜ ᱠᱚᱣᱟ ᱱᱩᱠᱩ ᱦᱚᱲ ᱦᱚᱸ᱾ ᱟᱫᱚ ᱱᱩᱠᱩ ᱟᱯᱮ ᱱᱤᱱᱟᱹᱜ ᱦᱚᱲ ᱢᱮᱱᱟᱜ ᱠᱚ, ᱟᱢ ᱢᱮᱱᱫᱟ ᱟᱛᱳ ᱥᱚᱢᱟᱡᱽ ᱠᱷᱚᱡ ᱠᱚ ᱵᱷᱮᱜᱟᱨ ᱥᱮ ᱠᱚ ᱥᱟᱭᱤᱰ ᱟᱠᱟᱫ ᱢᱮᱭᱟ, ᱛᱚ ᱥᱟᱶ ᱥᱟᱶᱛᱮ ᱱᱩᱠᱩ ᱡᱚᱛᱚ ᱦᱚᱲ ᱠᱚ ᱚᱱᱠᱟ ᱠᱚ ᱥᱟᱭᱤᱰ ᱟᱠᱟᱫ ᱠᱚᱣᱟ? ᱦᱮᱸ, ᱵᱚᱞᱮ ᱥᱮ ᱟᱢ ᱢᱚᱛᱚ ᱜᱮ? ᱞᱟᱦᱟᱨᱮ ᱤᱧ ᱠᱚ ᱥᱟᱭᱤᱰ ᱠᱤᱫᱤᱧᱟ, ᱤᱥᱠᱮ ᱵᱟᱫ, ᱤᱱᱟᱹ ᱵᱟᱫ ᱱᱩᱠᱩ ᱠᱚ ᱥᱟᱭᱤᱰ ᱠᱮᱫ ᱠᱚᱣᱟ ᱢᱤᱫ ᱫᱚᱢ ᱨᱮ ᱯᱮ ᱦᱚᱲ, ᱤᱱᱟᱹ ᱠᱟᱛᱮ ᱟᱨᱦᱚᱸ ᱵᱟᱨ ᱦᱚᱲ ᱡᱟᱹᱱᱤᱡ, ᱤᱱᱟᱹᱛᱮ ᱤᱱᱠᱟᱛᱮ ᱵᱚᱞᱮ ᱥᱟᱛ ᱦᱚᱲ ᱡᱟᱹᱱᱤᱡ ᱞᱮ ᱦᱩᱭ ᱟᱠᱟᱱᱟ ᱟᱨᱠᱤ᱾ ᱟᱪᱪᱷᱟ, ᱥᱟᱛ ᱦᱚᱲ ᱠᱚ, ᱦᱮᱸ, ᱥᱟᱛ ᱚᱲᱟᱜ ᱵᱚᱞᱮ᱾ ᱵᱚᱞᱮ ᱥᱟᱛ ᱯᱚᱨᱤᱵᱟᱨ ᱵᱚᱞᱮ, ᱦᱮᱸ, ᱥᱟᱛ ᱯᱚᱨᱤᱵᱟᱨ᱾ ᱥᱚᱢᱟᱡᱽ ᱠᱷᱚᱡ ᱵᱷᱮᱜᱟᱨ ᱢᱮᱱᱟᱜ ᱯᱮᱭᱟ, ᱵᱟᱨᱦᱮ ᱢᱮᱱᱟᱜ ᱯᱮᱭᱟ᱾ ᱟᱨ ᱚᱱᱟ ᱵᱟᱨᱮᱛᱮ ᱢᱩᱠᱷᱤᱭᱟᱹ ᱦᱚᱸ ᱡᱮ ᱱᱤᱛᱚᱜ ᱩᱱᱤ ᱫᱤᱫᱤ ᱨᱚᱲ ᱠᱮᱫ, ᱢᱩᱠᱷᱤᱭᱟᱹ ᱵᱚᱞᱮ ᱱᱚᱰᱮᱱ ᱠᱚ ᱠᱚᱲᱟ ᱠᱮᱥ ᱯᱟᱲᱟᱣᱟᱜ ᱠᱚᱣᱟ, ᱡᱮ ᱚᱱᱟᱨᱮ ᱟᱵᱮᱫᱚᱱ ᱨᱮ ᱤᱧ ᱮᱢ ᱞᱮᱫ ᱠᱚᱣᱟ, ᱩᱱᱠᱩ ᱨᱮ ᱠᱮᱥ ᱯᱟᱲᱟᱣ ᱞᱮᱱᱟ᱾ ᱟᱫᱚ ᱠᱮᱥ ᱯᱟᱲᱟᱣ ᱠᱷᱟᱡ ᱫᱚᱠᱚ ᱢᱮᱱᱫᱟ ᱢᱩᱠᱷᱤᱭᱟᱹ ᱴᱷᱮᱱ ᱵᱚᱱ ᱜᱟᱞᱢᱟᱨᱟᱣ ᱦᱚᱪᱚᱭᱟ ᱟᱵᱚ ᱫᱚ᱾ ᱟᱫᱚ ᱢᱩᱠᱷᱤᱭᱟᱹ ᱴᱷᱮᱱ ᱠᱚ ᱥᱮᱱ ᱮᱱᱟ᱾ ᱟᱫᱚ ᱢᱩᱠᱷᱤᱭᱟᱹ ᱤᱧ ᱴᱷᱮᱱ ᱦᱮᱡ ᱮᱱᱟ, ᱢᱮᱱᱫᱟ ᱱᱚᱝᱠᱟ ᱱᱚᱝᱠᱟ ᱠᱟᱛᱷᱟ ᱠᱟᱱᱟ, ᱵᱚᱞᱮ ᱤᱧ ᱴᱷᱮᱱ ᱠᱚ ᱠᱮᱥ ᱠᱟᱫᱟ, ᱟᱫᱚ ᱜᱟᱞᱢᱟᱨᱟᱣ ᱵᱚᱱ ᱫᱩᱲᱩᱵᱚᱜᱼᱟ᱾ ᱟᱹᱰᱤ ᱮᱠᱫᱚᱢ ᱩᱥᱟᱹᱨᱟ ᱠᱚ ᱫᱩᱲᱩᱵ ᱫᱤᱧ ᱠᱟᱱᱟ᱾ ᱦᱮᱸ, ᱴᱷᱤᱠ ᱜᱮᱭᱟ᱾ ᱟᱫᱚ ᱤᱧ ᱢᱮᱱᱫᱟ, ᱩᱱᱟᱹᱜ ᱫᱤᱱ ᱠᱷᱚᱡ ᱤᱧ ᱫᱚ ᱱᱚᱣᱟ ᱯᱟᱨᱤᱥᱟᱱ ᱨᱮ ᱢᱤᱱᱟᱹᱧᱟ, ᱟᱨ ᱱᱩᱠᱩ ᱫᱚ ᱪᱤᱠᱟᱹᱛᱮ ᱩᱱᱟᱹᱜ ᱩᱥᱟᱹᱨᱟ ᱛᱮᱠᱚ ᱦᱟᱹᱥᱩ ᱠᱮᱫ ᱠᱚᱣᱟ ᱛᱤᱱᱟᱹᱜ, ᱟᱨ ᱤᱧ ᱫᱚ ᱩᱱᱟᱹᱜ ᱫᱤᱱ ᱠᱷᱚᱡ ᱤᱧ ᱥᱟᱦᱟᱣ ᱠᱟᱫᱟ᱾ ᱟᱫᱚ ᱦᱟᱯᱳᱭ ᱥᱟᱵ ᱜᱟᱞᱢᱟᱨᱟᱣ ᱜᱮᱭᱟᱢ ᱮᱱᱛᱮ᱾ ᱟᱫᱚ ᱩᱱᱠᱩ ᱠᱚ ᱢᱮᱱᱟ, ᱦᱮᱸ ᱢᱟ ᱛᱚᱵᱮ, ᱤᱧ ᱢᱩᱠᱷᱤᱭᱟᱹ ᱦᱚᱧ ᱢᱮᱛᱟᱢᱟ, ᱦᱮᱸ ᱢᱟ ᱰᱮᱴ ᱮᱢᱟ ᱠᱚᱢ᱾ ᱟᱫᱚ ᱩᱱᱠᱩ ᱫᱚ ᱦᱚᱸᱜᱼᱚᱭ ᱱᱚᱣᱟ ᱦᱮᱸᱥᱟᱜ ᱵᱩᱴᱟᱹ ᱨᱮᱜᱮ ᱩᱱᱠᱩ ᱠᱚ ᱱᱮᱰᱟ ᱠᱮᱫᱟ ᱟᱨ ᱠᱚ ᱢᱮᱱᱫᱟ, ᱱᱚᱸᱰᱮ ᱜᱮᱵᱚᱱ ᱫᱩᱲᱩᱵᱚᱜᱼᱟ᱾ ᱦᱚᱸᱜᱼᱚᱭ ᱱᱚᱣᱟ ᱧᱮᱞᱚᱜ ᱠᱟᱱ ᱱᱚᱣᱟ ᱡᱟᱭᱜᱟ ᱦᱮᱸ, ᱱᱚᱣᱟ ᱡᱟᱭᱜᱟ ᱨᱮᱜᱮ᱾ ᱟᱨ ᱤᱧ ᱫᱚᱧ ᱢᱮᱛᱟᱜ ᱠᱚᱣᱟ, ᱴᱷᱤᱠ ᱜᱮᱭᱟ, ᱜᱟᱞᱢᱟᱨᱟᱣ ᱵᱚᱱ ᱫᱩᱲᱩᱵᱚᱜᱼᱟ, ᱟᱹᱛᱩ ᱨᱮᱫᱚ ᱵᱟᱝ, ᱟᱹᱛᱩ ᱠᱷᱚᱡ ᱥᱟᱭᱤᱰ ᱨᱮ ᱱᱟᱥᱮᱭᱟᱜ᱾ ᱟᱫᱚ ᱚᱱᱟᱛᱮ ᱱᱚᱸᱰᱮ ᱫᱚ ᱥᱟᱭᱤᱰ ᱜᱮᱭᱟ, ᱟᱫᱚ ᱱᱚᱸᱰᱮ ᱜᱮᱠᱚ ᱢᱮᱱ ᱠᱮᱫᱟ᱾ ᱛᱚᱵᱮ ᱩᱱ ᱦᱤᱞᱳᱜ ᱜᱟᱞᱢᱟᱨᱟᱣ ᱦᱤᱞᱳᱜ ᱫᱚ ᱪᱮᱫ ᱠᱚ ᱢᱮᱱᱫᱟ, ᱱᱚᱸᱰᱮ ᱢᱩᱠᱷᱤᱭᱟᱹᱭ ᱫᱩᱲᱩᱵ ᱮᱱᱟ ᱱᱚᱸᱰᱮ ᱜᱮ, ᱟᱨᱮ ᱢᱮᱱ ᱱᱚᱸᱰᱮ ᱢᱮᱛᱟ ᱫᱮᱭᱟ ᱠᱚ, ᱵᱟᱝ, ᱱᱚᱸᱰᱮ ᱫᱚ ᱫᱮᱞᱟ ᱟᱹᱛᱩ ᱛᱮ᱾ ᱛᱚᱵᱮ ᱚᱱᱟ ᱨᱮ ᱢᱚᱬᱮ ᱢᱟᱺᱡᱷᱤ ᱠᱚ ᱥᱮᱴᱮᱨ ᱮᱱᱟ, ᱢᱚᱬᱮ ᱢᱟᱺᱡᱷᱤ ᱞᱮᱠᱟ ᱢᱟᱱ ᱞᱤᱭᱟ, ᱚᱱᱠᱟᱱ ᱢᱩᱠᱷᱤᱭᱟᱹ ᱠᱚᱠᱚ ᱦᱮᱡ ᱞᱮᱱᱟ, ᱚᱱᱠᱟᱱ ᱞᱮᱠᱷᱟ ᱡᱚᱠᱷᱟ ᱵᱩᱫᱽᱫᱷᱤᱡᱤᱵᱤ ᱦᱚᱲ ᱠᱚ ᱦᱮᱡ ᱞᱮᱱᱟ᱾ ᱟᱫᱚ ᱛᱚᱵᱮ ᱠᱚ ᱢᱮᱱ ᱠᱮᱫᱟ, ᱵᱟᱝ, ᱤᱭᱟᱹ ᱠᱩᱞᱦᱤ ᱨᱮᱜᱮ ᱦᱟᱸᱰᱮ ᱜᱮ, ᱱᱚᱸᱰᱮ ᱫᱚ ᱵᱟᱝ᱾ ᱟᱫᱚ ᱟᱞᱮ ᱞᱮ ᱢᱮᱱ ᱠᱮᱫᱟ, ᱱᱮ ᱦᱚᱲ ᱵᱟᱢ ᱫᱩᱲᱩᱵ ᱛᱟᱢᱟ, ᱱᱮ ᱦᱚᱲᱟᱜ ᱜᱟᱹᱞᱛᱤ ᱦᱩᱭᱩᱜᱼᱟ, ᱫᱮᱞᱟ ᱡᱟᱦᱟᱸ ᱞᱮᱠᱟ ᱜᱮ᱾ ᱚᱱᱮ ᱞᱮ ᱫᱩᱲᱩᱵ ᱮᱱᱟ᱾ ᱟᱨ ᱥᱟᱱᱟᱢᱟᱜ ᱠᱩᱞᱦᱤ ᱨᱮᱜᱮ ᱦᱩᱭᱱᱟ, ᱱᱚᱸᱰᱮ ᱫᱚ ᱵᱟᱝ ᱦᱩᱭᱱᱟ? ᱵᱟᱝ ᱦᱩᱭᱱᱟ ᱱᱚᱸᱰᱮ ᱫᱚ᱾ ᱚᱱᱮ ᱚᱱᱠᱟ ᱠᱟᱛᱷᱟ ᱩᱱᱠᱩ ᱠᱚ ᱵᱚᱞᱮ ᱠᱚ ᱵᱚᱫᱚᱞ ᱫᱟᱲᱮᱭᱟᱜ ᱠᱟᱱᱟ᱾ ᱟᱪᱪᱷᱟ, ᱱᱚᱰᱮ ᱩᱱᱤ ᱫᱤᱫᱤ ᱞᱟᱹᱭᱮᱫ ᱛᱟᱦᱮᱱᱟ ᱞᱟᱦᱟᱨᱮ, ᱩᱱᱤ ᱢᱮᱱᱮᱫ ᱛᱟᱦᱮᱱᱟ ᱵᱚᱞᱮ ᱢᱩᱠᱷᱤᱭᱟᱹ ᱠᱚ ᱫᱷᱟᱢᱠᱟᱣ ᱠᱮᱫᱮᱭᱟ, ᱟᱫᱚ ᱪᱮᱫ ᱥᱟᱹᱨᱤᱱᱟᱜ ᱠᱚ ᱫᱷᱟᱢᱠᱟᱣ ᱠᱮᱫᱮᱭᱟ? ᱥᱟᱹᱨᱤᱜᱟᱜ ᱠᱟᱛᱷᱟ ᱠᱟᱱ ᱜᱮᱭᱟ᱾ ᱩᱱᱤ ᱢᱩᱠᱷᱤᱭᱟᱹ ᱠᱚ ᱢᱮᱛᱟ ᱫᱮᱭᱟ, ᱦᱚᱸᱜᱼᱚᱭ ᱡᱚᱛᱚ ᱵᱚᱱ ᱡᱩᱛ ᱠᱮᱫᱟ, ᱟᱨ ᱩᱱᱤ ᱫᱚᱭ ᱢᱮᱛᱟᱜ ᱠᱚᱣᱟ, ᱱᱩᱠᱩ ᱦᱚᱲ ᱯᱮ ᱵᱷᱮᱜᱟᱨ ᱠᱟᱜ ᱠᱚ, ᱚᱱᱟ ᱵᱤᱪᱟᱹᱨ ᱫᱚᱠᱚ ᱯᱷᱟᱥᱞᱟ ᱠᱮᱫᱟ ᱵᱚᱞᱮ ᱟᱢ ᱢᱚᱛᱚ ᱞᱮ ᱵᱷᱮᱜᱟᱨ, ᱤᱧ ᱠᱚ ᱢᱚᱛᱚ ᱠᱚ ᱥᱟᱢᱤᱞ ᱤᱫᱤᱧ ᱠᱟᱱᱟ, ᱟᱨ ᱱᱩᱠᱩ ᱫᱚ ᱵᱟᱝ᱾ ᱟᱫᱚ ᱩᱱᱤ ᱫᱚ ᱚᱱᱟ ᱜᱮ ᱢᱮᱱ ᱠᱮᱫᱟ, ᱤᱧ ᱫᱚ ᱡᱚᱛᱚ ᱦᱚᱲ ᱢᱤᱞᱟᱹᱣ ᱤᱭᱟᱹᱛᱮ, ᱡᱚᱛᱚ ᱦᱚᱲᱟᱜ ᱥᱚᱢᱟᱫᱷᱟᱱ ᱤᱭᱟᱹᱛᱮᱧ ᱦᱮᱡ ᱠᱟᱱᱟ, ᱢᱤᱫ ᱦᱚᱲ ᱫᱚ ᱵᱟᱝ᱾ ᱛᱚᱵᱮ ᱢᱟ ᱤᱱᱠᱟ ᱜᱮ ᱛᱟᱦᱮᱸᱭᱮᱱ ᱯᱷᱤᱨ᱾ ᱟᱫᱚ ᱢᱮᱱᱫᱟ, ᱵᱟᱝ, ᱩᱱᱠᱩ ᱫᱚ ᱵᱟᱝ, ᱩᱱᱠᱩ ᱫᱚ ᱜᱟᱯᱟ᱾ ᱟᱫᱚ ᱚᱱᱮ ᱠᱮᱫᱟ, ᱤᱧ ᱫᱚ ᱛᱚᱵᱮ ᱚᱱᱟ ᱠᱟᱜᱚᱡᱽ ᱠᱚ ᱢᱤᱫᱴᱮᱡ ᱠᱚ ᱵᱮᱱᱟᱣ ᱠᱟᱜ ᱛᱟᱦᱮᱸᱜᱼᱟ, ᱡᱮ ᱩᱱᱠᱩ ᱢᱮᱛᱟᱭ ᱠᱟᱱᱟ, "ᱫᱚᱥᱠᱚᱛ ᱢᱮ", ᱟᱫᱚ ᱢᱮᱱᱫᱟ, "ᱵᱟᱹᱧ ᱫᱚᱥᱠᱚᱛᱟ᱾" ᱟᱫᱚ ᱩᱱᱤ ᱩᱯᱚᱨ ᱨᱮᱫᱚ ᱠᱚ ᱵᱚᱞᱮ ᱠᱚ ᱨᱟᱸᱜᱟᱣᱱᱟ, "ᱫᱮᱱ ᱫᱟᱞᱮ ᱢᱮ᱾" ᱚᱱᱮ ᱚᱱᱠᱟᱱᱟᱜ ᱠᱤᱥᱟᱹ ᱦᱩᱭᱱᱟ᱾ ᱛᱚᱵᱮ ᱚᱱᱮ ᱩᱱᱤ ᱦᱚᱸ ᱮᱱᱛᱮ ᱧᱤᱨ ᱵᱮᱨᱮᱫ ᱮᱱᱟ ᱠᱚ, ᱮᱠᱫᱚᱢ ᱠᱚ ᱮᱥᱮᱫ ᱠᱮᱫᱮᱭᱟ ᱵᱚᱞᱮ ᱫᱟᱞᱮᱭᱟᱵᱚᱱ᱾ ᱟᱫᱚ ᱚᱱᱛᱮ ᱟᱜᱟᱞ ᱵᱟᱜᱟᱞ ᱨᱮᱠᱚ ᱛᱟᱦᱮᱸ ᱠᱟᱱᱟ, ᱠᱩᱴᱤᱭᱟᱹ ᱨᱮᱱ ᱠᱚᱲᱟ ᱠᱚ ᱛᱟᱦᱮᱸ ᱠᱟᱱᱟ᱾ ᱟᱫᱚ ᱛᱚᱵᱮ ᱮᱱᱛᱮ ᱩᱱᱤ ᱠᱚ ᱰᱮᱠᱷᱟ ᱯᱟᱹᱥᱤᱨ ᱠᱮᱫᱟ ᱟᱨ ᱵᱟᱠᱚ ᱡᱚᱴᱮᱫ ᱫᱟᱲᱮᱭᱟᱜᱼᱟ ᱡᱚᱴᱮᱫ ᱫᱚ᱾ ᱟᱫᱚ ᱚᱱᱮ ᱢᱩᱠᱷᱤᱭᱟᱹ ᱦᱚᱸᱭ ᱩᱰᱩᱠ ᱪᱟᱞᱟᱣ ᱮᱱᱟ᱾ ᱵᱚᱞᱮ ᱯᱩᱨᱟᱹ ᱠᱚ ᱫᱷᱟᱢᱠᱟᱣ ᱠᱮᱫᱮᱭᱟ, ᱦᱮᱸ, ᱡᱚᱴᱮᱫ ᱫᱚ ᱵᱟᱠᱚ ᱡᱚᱴᱮᱫ ᱫᱟᱲᱮᱭᱟᱫᱮᱭᱟ᱾ ᱚᱱᱮ ᱚᱱᱠᱟ ᱤᱭᱟᱹ ᱦᱟᱞ ᱵᱤᱛᱟᱹᱣ ᱠᱟᱱᱟ᱾ ᱟᱫᱚ ᱚᱱᱟᱜᱮ ᱤᱧ ᱵᱚᱞᱮ ᱤᱧ ᱱᱚᱣᱟ ᱜᱤᱧ ᱱᱮᱦᱚᱨᱚᱜ ᱠᱟᱱᱟ ᱡᱮ ᱫᱤᱥᱚᱢ ᱦᱚᱲ ᱴᱷᱮᱡ ᱠᱷᱚᱡ ᱦᱚᱸ ᱥᱮ ᱟᱛᱳ ᱥᱚᱢᱟᱡᱽ ᱠᱷᱚᱡ ᱦᱚᱸ ᱡᱮ ᱱᱚᱣᱟ ᱥᱚᱢᱟᱫᱷᱟᱱ ᱟᱞᱮᱭᱟᱜ ᱪᱟᱵᱟᱜᱼᱟ ᱥᱮ ᱵᱟᱝ ᱪᱟᱵᱟᱜᱼᱟ, ᱱᱤᱭᱟᱹ ᱜᱮ ᱤᱧᱟᱹᱜ ᱢᱟᱱᱮ ᱟᱭᱢᱟ ᱰᱷᱮᱨ ᱠᱟᱛᱷᱟ᱾ ᱟᱫᱚ ᱱᱤᱭᱟᱹ ᱜᱮ ᱨᱚᱲ ᱵᱟᱲᱟ ᱠᱟᱛᱮ ᱤᱧ ᱢᱩᱪᱟᱹᱫ ᱮᱫᱟ᱾ ᱟᱵᱟᱨ ᱡᱚᱛᱚ ᱠᱚ ᱫᱤᱥᱚᱢ ᱯᱮᱲᱟ ᱴᱷᱮᱡ ᱡᱚᱦᱟᱨ ᱤᱧ ᱫᱚ᱾